ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱤᱥᱚᱨᱟᱜ ᱥᱚᱱᱚᱛ ᱢᱚᱱᱫᱤᱨ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱱᱟᱢ ᱦᱩᱭᱩᱜ ᱛᱟᱢᱟ, ᱟᱢᱟᱜ ᱜᱮ ᱥᱟᱱᱟᱢ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱤᱧᱟᱜ ᱵᱚᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ᱾ ᱟᱯᱮ ᱡᱚᱛᱚ ᱦᱚᱲ ᱚᱠᱚᱭ ᱱᱚᱣᱟ ᱥᱟᱱᱛᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱡᱚᱲᱟᱣ ᱟᱠᱟᱱ, ᱤᱧ ᱟᱛᱟᱝ ᱫᱟᱨᱟᱢᱮᱫ ᱯᱮᱭᱟᱹᱧ᱾ ᱫᱮᱞᱟ, ᱯᱨᱚᱵᱷᱩ ᱡᱤᱥᱩ ᱢᱟᱹᱥᱤ ᱧᱩᱛᱩᱢ ᱛᱮ ᱤᱥᱚᱨ ᱴᱷᱮᱱ ᱵᱚᱱ ᱥᱩᱨᱩᱜᱼᱟ ᱠᱚᱭ ᱡᱚᱝ ᱞᱟᱹᱜᱤᱫ ᱛᱮ, ᱟᱨ ᱤᱱᱟᱹ ᱠᱟᱛᱮ ᱤᱥᱚᱨᱟᱜ ᱠᱟᱛᱷᱟ ᱵᱚᱱ ᱟᱸᱡᱚᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱞᱮ ᱥᱟᱨᱦᱟᱣᱮᱫ ᱢᱮᱭᱟ᱾ ᱮᱱᱛᱮ ᱛᱮᱦᱮᱧᱟᱜ ᱱᱤᱭᱟᱹ ᱚᱠᱛᱮ, ᱱᱤᱭᱟᱹ ᱥᱚᱢᱚᱭ ᱟᱢ ᱜᱮ ᱟᱞᱮ ᱢᱤᱢᱤᱫ ᱦᱚᱲᱮᱢ ᱧᱮᱞ ᱦᱚᱪᱚ ᱟᱠᱟᱫ ᱞᱮᱭᱟ᱾ ᱟᱨ ᱯᱨᱚᱵᱷᱩ, ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱯᱨᱚᱵᱷᱩ, ᱟᱢ ᱥᱩᱨ ᱨᱮᱞᱮ ᱦᱮᱡ ᱫᱟᱲᱮ ᱠᱟᱣᱫᱟ, ᱡᱮᱢᱚᱱ ᱟᱢ ᱞᱮ ᱚᱬᱦᱮ ᱥᱟᱨᱦᱟᱣ ᱫᱟᱲᱮᱣᱟᱢ ᱟᱨ ᱯᱨᱚᱵᱷᱩ, ᱟᱢᱟᱜ ᱢᱟᱱ ᱟᱨ ᱴᱷᱚᱱᱚᱠ ᱞᱮ ᱮᱢ ᱫᱟᱲᱮᱣᱟᱢ᱾ ᱟᱞᱮᱭᱟᱜ ᱡᱤᱭᱚᱱ ᱛᱮ, ᱟᱞᱮᱭᱟᱜ ᱜᱷᱟᱨᱚᱸᱡᱽ ᱦᱚᱛᱮ ᱛᱮ ᱯᱨᱚᱵᱷᱩ, ᱟᱢᱟᱜ ᱜᱮ ᱢᱟᱱ ᱵᱟᱲᱮ ᱦᱩᱭᱩᱜ ᱢᱟ᱾ ᱟᱨ ᱯᱨᱚᱵᱷᱩ, ᱛᱮᱦᱮᱧᱟᱜ ᱟᱢᱟᱜ ᱡᱤᱣᱮᱫ ᱠᱟᱛᱷᱟ ᱟᱸᱡᱚᱢ ᱛᱮ ᱯᱨᱚᱵᱷᱩ, ᱟᱞᱮ ᱢᱚᱱᱮ ᱚᱱᱛᱚᱨ ᱨᱮᱞᱮ ᱩᱥᱠᱩᱨ ᱞᱮ ᱧᱟᱢ ᱫᱟᱲᱮᱭᱟᱜ, ᱚᱱᱟ ᱞᱟᱹᱜᱤᱫ ᱛᱮᱞᱮ ᱠᱚᱭᱮᱫ ᱠᱟᱱᱟ᱾ ᱪᱟᱞᱟᱣᱮᱱ ᱫᱤᱱ ᱠᱚᱨᱮ ᱯᱨᱚᱵᱷᱩ, ᱟᱢ ᱫᱚ ᱢᱤᱢᱤᱫ ᱫᱤᱱ ᱟᱞᱮ ᱥᱟᱶᱛᱮᱢ ᱛᱟᱦᱮᱸ ᱠᱟᱱᱟ ᱟᱨᱮᱢ ᱜᱚᱲᱚ ᱟᱠᱟᱫ ᱞᱮᱭᱟ᱾ ᱟᱞᱮᱭᱟᱜ ᱫᱤᱱᱟᱹᱢ ᱦᱤᱞᱳᱜ ᱨᱮᱭᱟᱜ ᱡᱟᱹᱨᱩᱲᱟᱜ ᱠᱚᱢ ᱠᱩᱞᱟᱹᱣ ᱦᱚᱪᱚ ᱠᱟᱫᱟ, ᱟᱱᱴᱟᱣ ᱠᱟᱫᱟᱢ᱾ ᱟᱨ ᱵᱤᱥᱮᱥ ᱠᱟᱭᱛᱮ ᱯᱨᱚᱵᱷᱩ, ᱱᱤᱭᱟᱹ ᱠᱚ ᱫᱤᱱ ᱨᱮ ᱚᱠᱟᱴᱟᱜ ᱠᱳᱨᱳᱱᱟ ᱨᱮᱭᱟᱜ ᱢᱟᱦᱟᱢᱟᱨᱤ ᱠᱟᱱ, ᱚᱱᱟ ᱠᱷᱚᱡ ᱦᱚᱸ ᱟᱞᱮᱢ ᱨᱩᱠᱷᱤᱭᱟᱹ ᱡᱚᱜᱟᱣ ᱠᱟᱛᱮᱢ ᱫᱚᱦᱚ ᱟᱠᱟᱫ ᱞᱮᱭᱟ᱾ ᱯᱨᱚᱵᱷᱩ, ᱟᱭᱢᱟ ᱦᱚᱲ ᱚᱠᱚᱭ ᱫᱚ ᱟᱞᱮᱨᱮᱱ ᱫᱩᱞᱟᱹᱲᱤᱭᱟᱹ ᱠᱚ ᱛᱟᱦᱮᱸ ᱠᱟᱱᱟ, ᱱᱤᱭᱟᱹ ᱫᱷᱟᱹᱨᱛᱤ ᱠᱷᱚᱡ ᱠᱚ ᱵᱤᱸᱰᱟᱣ ᱮᱱᱟ᱾ ᱢᱮᱱᱠᱷᱟᱱ ᱯᱨᱚᱵᱷᱩ, ᱚᱱᱟ ᱨᱮᱦᱚᱸ ᱟᱢᱟᱜ ᱜᱮ ᱥᱟᱱᱟ ᱛᱟᱦᱮᱸ ᱠᱟᱱᱟ᱾ ᱟᱢ ᱜᱮ ᱡᱚᱛᱚᱣᱟᱜ ᱯᱚᱨᱤᱥᱛᱷᱤᱛᱤ ᱨᱮ ᱟᱢᱟᱜ ᱠᱚᱱᱴᱨᱳᱞ ᱨᱮᱢ ᱫᱚᱦᱚ ᱞᱮᱫᱟ᱾ ᱟᱨ ᱯᱨᱚᱵᱷᱩ, ᱟᱢᱟᱜ ᱚᱠᱟᱴᱟᱜ ᱵᱷᱟᱹᱞᱟᱹᱭ ᱛᱟᱦᱮᱸ ᱠᱟᱱᱟ, ᱚᱱᱟ ᱞᱮ ᱧᱮᱞ ᱧᱟᱢ ᱠᱟᱣᱫᱟ᱾ ᱟᱨ ᱯᱨᱚᱵᱷᱩ, ᱟᱞᱮ ᱫᱚᱞᱮ ᱥᱟᱯᱲᱟᱣ ᱴᱷᱤᱠ ᱠᱟᱱᱟ᱾ ᱟᱞᱮ ᱢᱤᱢᱤᱫ ᱦᱚᱲ ᱞᱮ ᱠᱩᱨᱩᱢᱩᱴᱩᱭᱮᱫᱟ, ᱡᱮᱢᱚᱱ ᱯᱨᱚᱵᱷᱩ, ᱟᱢᱟᱜ ᱠᱟᱛᱷᱟ ᱦᱚᱛᱮ ᱛᱮ ᱡᱟᱭᱡᱩᱜᱽ ᱦᱟᱹᱵᱤᱡ ᱟᱢ ᱥᱟᱶᱛᱮ ᱛᱟᱦᱮᱱ ᱞᱟᱹᱜᱤᱫ ᱫᱤᱱᱟᱹᱢ ᱦᱤᱞᱳᱜ ᱡᱮᱢᱚᱱ ᱞᱮ ᱥᱟᱯᱲᱟᱣ ᱫᱟᱲᱮᱭᱟᱜ, ᱚᱱᱟ ᱞᱟᱹᱜᱤᱫ ᱛᱮ ᱛᱮᱦᱮᱧ ᱞᱮ ᱡᱟᱨᱣᱟ ᱟᱠᱟᱱᱟ᱾ ᱜᱚᱲᱚ ᱟᱞᱮ ᱢᱮ ᱯᱨᱚᱵᱷᱩ, ᱟᱞᱮ ᱫᱚ ᱟᱢ ᱨᱮᱱ ᱜᱤᱫᱽᱨᱟᱹ ᱠᱟᱱᱟᱞᱮ᱾ ᱟᱨ ᱡᱟᱦᱟᱱᱟᱜ ᱜᱮ ᱟᱢ ᱟᱞᱮ ᱥᱟᱶᱛᱮᱢ ᱪᱤᱠᱟᱹᱭ, ᱚᱱᱟ ᱫᱚ ᱟᱞᱮᱭᱟᱜ ᱵᱷᱟᱹᱜᱤ ᱞᱟᱹᱜᱤᱫ ᱠᱟᱱ ᱜᱮᱭᱟ, ᱚᱱᱟ ᱫᱚᱞᱮ ᱵᱟᱰᱟᱭ ᱧᱟᱢ ᱠᱟᱫᱟ᱾ ᱮᱱᱛᱮ ᱟᱢᱟᱜ ᱠᱟᱛᱷᱟ ᱨᱮ ᱚᱞ ᱠᱟᱱᱟ, ᱡᱟᱦᱟᱸᱭ ᱜᱮ ᱩᱱᱤ ᱠᱚ ᱫᱩᱞᱟᱹᱲ ᱫᱤ ᱠᱟᱱ, ᱩᱱᱠᱩ ᱞᱟᱹᱜᱤᱫ ᱡᱚᱛᱚᱣᱟᱜ ᱡᱤᱱᱤᱥ ᱦᱚᱛᱮᱛᱮ ᱤᱥᱥᱚᱨ ᱫᱚ ᱵᱷᱟᱹᱞᱟᱹᱭᱟᱜ ᱜᱮ ᱥᱚᱫᱚᱨᱟᱭ, ᱵᱷᱟᱹᱞᱟᱹᱭᱟᱜ ᱜᱮ ᱩᱰᱩᱠᱟᱭ᱾ ᱯᱨᱚᱵᱷᱩ, ᱛᱮᱦᱮᱧᱟᱜ ᱵᱟᱭᱵᱮᱞ ᱥᱴᱟᱰᱤ ᱞᱟᱹᱜᱤᱫ ᱟᱞᱮ ᱢᱤᱢᱤᱫ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱨᱮ ᱯᱨᱚᱵᱷᱩ ᱟᱢᱟᱜ ᱠᱟᱛᱷᱟ ᱠᱷᱚᱱ ᱚᱠᱟᱴᱟᱜ ᱤᱧ ᱨᱚᱲᱟ, ᱚᱱᱟ ᱨᱚᱲ ᱨᱮᱦᱚᱸ ᱯᱨᱚᱵᱷᱩ ᱫᱮ ᱥᱚᱱᱚᱛ ᱡᱤᱣ ᱜᱚᱲᱚᱣᱟᱹᱧ ᱢᱮ, ᱡᱮᱢᱚᱱ ᱟᱸᱡᱚᱢ ᱦᱚᱲ ᱠᱚ ᱡᱤᱭᱚᱱ ᱨᱮ ᱢᱤᱫᱴᱮᱡ ᱯᱷᱮᱨᱟᱣ ᱟᱨ ᱢᱤᱫᱴᱮᱡ ᱚᱱᱠᱟᱱᱟᱜ ᱟᱴᱠᱟᱨ ᱡᱮ ᱟᱢ ᱟᱞᱮᱢ ᱡᱚᱴᱮᱫᱮᱫ ᱞᱮᱭᱟᱢ, ᱚᱱᱟ ᱯᱨᱚᱵᱷᱩ ᱞᱮ ᱟᱴᱠᱟᱨ ᱧᱟᱢ ᱫᱟᱲᱮᱭᱟᱜ᱾ ᱡᱟᱦᱟᱸᱭ ᱚᱠᱚᱭ ᱨᱩᱣᱟᱹ ᱦᱟᱹᱥᱩ ᱨᱮ ᱢᱮᱱᱟᱜ ᱠᱚ, ᱡᱩᱫᱤ ᱠᱚ ᱟᱸᱡᱚᱢᱮᱫ ᱠᱟᱱ ᱯᱨᱚᱵᱷᱩ, ᱱᱚᱣᱟ ᱠᱟᱛᱷᱟ ᱠᱚ ᱟᱸᱡᱚᱢ ᱡᱚᱠᱷᱮᱡ ᱯᱨᱚᱵᱷᱩ, ᱩᱱᱠᱩᱢ ᱡᱚᱴᱮᱫ ᱠᱚᱣᱟ ᱟᱨᱮᱢ ᱵᱩᱜᱤ ᱠᱚᱣᱟ᱾ ᱦᱮᱸ ᱯᱨᱚᱵᱷᱩ, ᱟᱢ ᱥᱟᱢᱟᱝ ᱨᱮᱞᱮ ᱦᱤᱡᱩᱜ ᱠᱟᱱᱟ᱾ ᱟᱞᱮᱭᱟᱜ ᱡᱤᱭᱚᱱ ᱟᱢᱟᱜ ᱛᱤ ᱨᱮᱞᱮ ᱡᱤᱢᱟᱹᱜ ᱠᱟᱱᱟ, ᱡᱤᱢᱟᱹᱭᱮᱫ ᱠᱟᱱᱟ᱾ ᱯᱨᱚᱵᱷᱩ, ᱜᱚᱲᱚ ᱟᱨ ᱵᱷᱳᱨ ᱟᱞᱮ ᱢᱮ, ᱫᱟᱭᱟ ᱟᱞᱮ ᱢᱮ ᱯᱨᱚᱵᱷᱩ᱾ ᱟᱢᱟᱜ ᱠᱟᱛᱷᱟ ᱵᱩᱡᱷᱟᱹᱣ ᱨᱮ ᱞᱟᱹᱜᱤᱫ ᱜᱚᱲᱚ ᱟᱞᱮ ᱢᱮ᱾ ᱱᱤᱭᱟᱹ ᱠᱚᱭ ᱡᱚᱝ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱮ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱟᱯᱮ ᱡᱚᱛᱚ ᱠᱚ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ ᱟᱨ ᱢᱤᱫ ᱫᱚᱢ ᱤᱧ ᱟᱛᱟᱝ ᱫᱟᱨᱟᱢᱮᱫ ᱯᱮᱭᱟᱹᱧ᱾ ᱟᱯᱮ ᱛᱤᱱᱟᱹᱜ ᱡᱚᱛᱚ ᱦᱚᱲ ᱯᱮ ᱦᱮᱡ ᱡᱟᱨᱣᱟ ᱟᱠᱟᱱ ᱱᱚᱣᱟ ᱚᱱᱞᱟᱭᱤᱱ ᱵᱟᱭᱵᱮᱞ ᱥᱴᱟᱰᱤ ᱨᱮ, ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱮᱯᱟᱞ ᱠᱷᱚᱡ, ᱵᱟᱝᱞᱟᱫᱮᱥ ᱠᱷᱚᱡ, ᱥᱮ ᱵᱷᱟᱨᱚᱛ ᱫᱤᱥᱚᱢ ᱠᱷᱚᱡ, ᱥᱮ ᱟᱨᱦᱚᱸ ᱚᱱᱠᱟᱱᱟᱜ ᱫᱤᱥᱚᱢ ᱠᱷᱚᱡ, ᱚᱠᱟᱴᱟᱜ ᱫᱚ ᱯᱟᱥᱮᱡ ᱤᱧ ᱫᱚ ᱵᱟᱹᱧ ᱵᱟᱲᱟᱭᱟ, ᱢᱮᱱᱠᱷᱟᱱ ᱟᱯᱮ ᱯᱮ ᱡᱚᱲᱟᱜ ᱠᱟᱱᱟ ᱞᱟᱜᱟᱛᱟᱨ ᱜᱮ᱾ ᱟᱨ ᱤᱧ ᱟᱥᱚᱜ ᱠᱟᱱᱟ, ᱤᱧ ᱦᱚᱸᱧ ᱧᱮᱞ ᱮᱫᱟ, ᱤᱥᱥᱚᱨᱟᱜ ᱠᱟᱛᱷᱟᱧ ᱟᱸᱡᱚᱢ ᱮᱫᱟ᱾ ᱛᱤᱦᱤᱧ ᱚᱠᱟ ᱠᱚ ᱠᱟᱛᱷᱟ ᱟᱵᱚ ᱵᱚᱱ ᱟᱸᱡᱚᱢᱟ ᱥᱮ ᱵᱚᱱ ᱚᱫᱷᱭᱚᱱᱟ, ᱚᱱᱟ ᱦᱚᱛᱮ ᱛᱮ ᱡᱮᱢᱚᱱ ᱟᱵᱚ ᱡᱚᱛᱚ ᱦᱚᱲ ᱵᱷᱚᱨ ᱵᱚᱱ ᱧᱟᱢ, ᱤᱥᱥᱚᱨ ᱟᱵᱚ ᱜᱚᱲᱚ ᱵᱚᱱ ᱢᱟ᱾ ᱪᱟᱞᱟᱣᱮᱱ ᱦᱟᱯᱛᱟ ᱛᱤᱨᱮ ᱦᱟᱱᱟ ᱫᱚᱢ ᱤᱧ ᱤᱥᱥᱚᱨᱟᱜ ᱠᱟᱛᱷᱟ ᱠᱚᱧ ᱨᱚᱲ ᱞᱮᱫᱟ, ᱢᱤᱫᱴᱮᱡ ᱵᱤᱥᱚᱭ ᱤᱧ ᱨᱚᱲ ᱞᱮᱫᱟ, ᱚᱠᱟᱴᱟᱜ ᱫᱚ ᱠᱟᱱᱟ ᱥᱚᱱᱚᱛ ᱡᱤᱭᱚᱱ᱾ ᱟᱨ ᱟᱵᱚ ᱛᱤᱱᱟᱹᱜ ᱢᱟᱹᱥᱤᱦᱤ ᱠᱟᱱᱟ ᱵᱚᱱ, ᱚᱠᱚᱭ ᱤᱥᱥᱚᱨ ᱨᱮᱵᱚᱱ ᱯᱟᱹᱛᱭᱟᱹᱣ ᱠᱟᱱ, ᱟᱵᱚ ᱵᱚᱱ ᱦᱩᱫᱤᱥ ᱧᱮᱞ ᱮᱫᱟ, ᱢᱤᱫᱴᱮᱡ ᱢᱟᱹᱥᱤᱦᱤ ᱡᱤᱭᱚᱱ ᱫᱚ ᱥᱚᱱᱚᱛ ᱡᱤᱭᱚᱱ ᱦᱚᱛᱮ ᱛᱮᱜᱮ ᱞᱟᱦᱟᱜᱼᱟ᱾ ᱪᱮᱫ ᱞᱮᱠᱟ ᱢᱤᱫᱴᱮᱡ ᱜᱟᱹᱰᱤ ᱨᱮᱭᱟᱜ ᱵᱚᱱ ᱩᱫᱟᱦᱚᱨᱚᱱ ᱧᱮᱞ ᱞᱮᱫᱟ, ᱚᱱᱟᱨᱮ ᱡᱩᱫᱤ ᱯᱮᱴᱨᱳᱞ, ᱥᱩᱱᱩᱢ ᱡᱩᱫᱤ ᱵᱟᱝ ᱛᱟᱦᱮᱱ ᱠᱷᱟᱡ, ᱚᱱᱟ ᱜᱟᱹᱰᱤ ᱫᱚ ᱚᱦᱚᱜᱮ ᱞᱟᱦᱟ ᱫᱟᱲᱮ ᱠᱚᱜᱼᱟ, ᱵᱟᱝ ᱪᱟᱞᱟᱜᱼᱟ᱾ ᱴᱷᱤᱠ ᱚᱱᱠᱟ ᱜᱮ ᱢᱟᱹᱥᱤᱦᱤ ᱡᱤᱭᱚᱱ ᱫᱚ ᱢᱤᱫᱴᱮᱡ ᱜᱟᱹᱰᱤ ᱞᱮᱠᱟ ᱠᱟᱱᱟ, ᱟᱨ ᱚᱱᱟᱨᱮ ᱞᱟᱹᱜᱤᱫ ᱯᱮᱴᱨᱳᱞ ᱫᱚ, ᱢᱮᱛᱟᱜ ᱢᱮ, ᱟᱵᱚᱣᱟᱜ ᱡᱤᱭᱚᱱ ᱨᱮᱭᱟᱜ ᱜᱟᱹᱰᱤ, ᱵᱤᱥᱣᱟᱹᱥᱤ ᱠᱚᱣᱟᱜ ᱡᱤᱭᱚᱱ ᱨᱮᱭᱟᱜ ᱜᱟᱹᱰᱤ ᱫᱚ ᱥᱚᱱᱚᱛ ᱡᱤᱣᱤ ᱦᱚᱛᱮ ᱛᱮ ᱱᱚᱣᱟ ᱫᱚ ᱞᱟᱦᱟᱜᱼᱟ, ᱥᱚᱱᱚᱛ ᱡᱤᱭᱚᱱ ᱦᱚᱛᱮ ᱛᱮ ᱞᱟᱦᱟᱜᱼᱟ, ᱟᱨ ᱟᱵᱚᱣᱟᱜ ᱟᱹᱨᱤᱪᱟᱹᱞᱤ ᱛᱮᱫᱚ ᱵᱟᱝ, ᱵᱟᱭᱵᱮᱞ ᱨᱮᱭᱟᱜ ᱛᱤᱱᱟᱹᱜ ᱜᱮᱭᱟᱱ ᱦᱮᱱᱟᱜᱼᱟ ᱚᱱᱟ ᱛᱮᱫᱚ ᱵᱟᱝ, ᱢᱮᱱᱠᱷᱟᱱ ᱤᱥᱥᱚᱨᱟᱜ ᱠᱟᱛᱷᱟ ᱞᱮᱠᱟᱛᱮ, ᱤᱥᱥᱚᱨᱟᱜ ᱠᱟᱛᱷᱟ ᱛᱮ ᱟᱵᱚᱣᱟᱜ ᱡᱤᱭᱚᱱ ᱥᱟᱯᱷᱟᱜ ᱡᱟᱹᱨᱩᱲ ᱠᱟᱱᱟ᱾ ᱤᱥᱥᱚᱨᱟᱜ ᱠᱟᱛᱷᱟ ᱟᱵᱚᱣᱟᱜ ᱡᱤᱭᱚᱱᱮ ᱟᱹᱭᱩᱨ ᱫᱟᱲᱮᱭᱟᱜ, ᱟᱨ ᱚᱱᱠᱟ ᱞᱮᱠᱟᱛᱮ ᱟᱵᱚᱣᱟᱜ ᱡᱤᱭᱚᱱ ᱞᱟᱦᱟᱜ ᱟᱹᱰᱤ ᱡᱟᱹᱨᱩᱲᱟ᱾ ᱥᱚᱱᱚᱛ ᱡᱤᱭᱚᱱ ᱫᱚ ᱢᱤᱫᱴᱮᱡ ᱚᱠᱚᱭ ᱵᱟᱧᱪᱟᱣᱮ ᱧᱟᱢ ᱟᱠᱟᱫ, ᱚᱱᱟ ᱨᱮᱭᱟᱜ ᱡᱚ ᱛᱮᱫ ᱠᱟᱱᱟ᱾ ᱡᱟᱦᱟᱸᱭ ᱡᱩᱫᱤ ᱵᱟᱧᱪᱟᱣᱮ ᱧᱟᱢ ᱟᱠᱟᱫ ᱠᱷᱟᱡ, ᱩᱱᱤᱭᱟᱜ ᱡᱤᱭᱚᱱ ᱠᱷᱚᱱ ᱥᱚᱱᱚᱛ ᱵᱮᱵᱚᱦᱟᱨ ᱧᱮᱞ ᱧᱟᱢᱚᱜᱼᱟ᱾ ᱟᱨ ᱩᱱᱤ ᱦᱚᱲ ᱫᱚ ᱚᱱᱠᱟᱱᱟᱜ ᱠᱟᱛᱷᱟ ᱜᱮ ᱨᱚᱲᱟ, ᱚᱱᱠᱟᱱᱟᱜ ᱜᱮ ᱠᱟᱹᱢᱤᱭᱟ, ᱚᱠᱟᱴᱟᱜ ᱛᱮ ᱦᱚᱲ ᱠᱚ ᱵᱟᱰᱟᱭ ᱧᱟᱢ ᱫᱟᱲᱮᱭᱟᱜᱼᱟ, ᱱᱩᱭᱟᱜ ᱚᱱᱛᱚᱨ ᱫᱚ ᱵᱚᱫᱚᱞ ᱜᱮᱭᱟ, ᱱᱩᱭ ᱫᱚ ᱵᱟᱧᱪᱟᱣᱮ ᱧᱟᱢ ᱟᱠᱟᱫᱟ᱾ ᱛᱤᱦᱤᱧ ᱤᱥᱥᱚᱨᱟᱜ ᱠᱟᱛᱷᱟ ᱠᱷᱚᱱ ᱵᱚᱱ ᱪᱮᱫᱟ ᱥᱚᱱᱚᱛ ᱨᱮᱭᱟᱜ ᱯᱚᱨᱤᱵᱷᱟᱥᱟ ᱫᱚ ᱪᱮᱫ ᱠᱟᱱᱟ᱾ ᱱᱚᱣᱟ ᱚᱠᱟᱴᱟᱜ ᱥᱚᱱᱚᱛ ᱥᱚᱵᱫ ᱠᱟᱱᱟ, ᱥᱚᱱᱚᱛ ᱨᱮᱭᱟᱜ ᱮᱛᱚᱦᱚᱵ ᱛᱮᱫ ᱫᱚ ᱪᱮᱫ ᱠᱟᱱᱟ? ᱪᱮᱫ ᱞᱮᱠᱟᱛᱮ ᱮᱦᱚᱵ ᱞᱮᱱᱟ, ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱪᱮᱫ ᱞᱮᱠᱟ ᱦᱟᱱᱟ ᱫᱚᱵᱚᱱ ᱧᱮᱞᱮ ᱠᱟᱱ ᱛᱟᱦᱮᱱᱟ ᱡᱮ ᱟᱵᱚ ᱢᱤᱢᱤᱫ ᱦᱚᱲᱟᱜ ᱡᱤᱭᱚᱱ, ᱟᱵᱚ ᱚᱠᱚᱭ ᱫᱚ ᱤᱥᱥᱚᱨ ᱵᱚᱱ ᱯᱟᱸᱡᱟᱭᱮᱫᱮ ᱠᱟᱱ, ᱤᱥᱥᱚᱨ ᱵᱚᱱ ᱵᱟᱰᱟᱭ ᱠᱟᱫᱮ, ᱥᱮᱵᱚᱱ ᱢᱮᱛᱟᱜ ᱠᱟᱱ ᱟᱵᱚ ᱫᱚᱵᱚᱱ ᱢᱟᱹᱥᱤᱦᱤ ᱠᱟᱱᱟ, ᱚᱠᱚᱭ ᱟᱵᱚ ᱫᱚᱵᱚᱱ ᱢᱮᱱᱫᱟ ᱤᱥᱟᱹᱭ ᱠᱟᱱᱟ᱾ ᱱᱚᱣᱟ ᱫᱚ ᱢᱤᱫᱴᱮᱡ ᱫᱷᱚᱨᱚᱢ ᱨᱮᱭᱟᱜ ᱢᱤᱫᱴᱮᱡ ᱨᱤᱞᱤᱡᱤᱭᱟᱱ ᱵᱚᱱ ᱯᱷᱚᱞᱳᱭᱮᱫ ᱠᱟᱱ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱣᱟ ᱨᱮᱫᱚ ᱢᱤᱫᱴᱮᱡ ᱟᱵᱚᱣᱟᱜ ᱡᱤᱭᱚᱱ ᱯᱷᱮᱨᱟᱣ ᱠᱟᱱᱟ, ᱧᱩᱛᱟᱜ ᱠᱟᱹᱢᱤ ᱠᱷᱚᱡ ᱢᱟᱨᱥᱟᱞ ᱨᱮᱭᱟᱜ ᱠᱟᱹᱢᱤ ᱨᱮᱵᱚᱱ ᱩᱪᱟᱹᱲ ᱠᱟᱱᱟ᱾ ᱵᱟᱹᱲᱤᱡ ᱵᱟᱹᱲᱤᱡᱟᱜ ᱦᱩᱫᱤᱥ, ᱵᱟᱹᱲᱤᱡ ᱵᱟᱹᱲᱤᱡᱟᱜ ᱱᱟᱥᱟ ᱟᱨ ᱵᱮᱫᱷᱚᱨᱚᱢ ᱨᱮᱭᱟᱜ ᱠᱟᱹᱢᱤ ᱠᱷᱚᱡ ᱵᱚᱱ ᱩᱰᱩᱠ ᱠᱟᱛᱮ ᱢᱤᱫᱴᱮᱡ ᱚᱱᱠᱟᱱᱟᱜ ᱡᱤᱭᱚᱱ ᱨᱮᱵᱚᱱ ᱦᱮᱡ ᱠᱟᱱᱟ, ᱚᱱᱠᱟᱱᱟᱜ ᱵᱮᱵᱚᱦᱟᱨ ᱨᱮᱵᱚᱱ ᱵᱚᱞᱚ ᱠᱟᱱᱟ, ᱚᱠᱟᱴᱟᱜ ᱫᱚ ᱤᱥᱥᱚᱨᱮ ᱵᱮᱱᱟᱣ ᱟᱠᱟᱫ, ᱤᱥᱥᱚᱨᱮ ᱜᱟᱛᱷᱟᱣ ᱟᱠᱟᱫ᱾ ᱟᱨ ᱱᱚᱣᱟ ᱥᱚᱱᱚᱛ ᱥᱚᱵᱫ ᱫᱚ, ᱥᱚᱱᱚᱛ ᱨᱮᱭᱟᱜ ᱦᱩᱫᱤᱥ ᱫᱚ ᱚᱠᱚᱭ ᱴᱷᱮᱡ ᱠᱷᱚᱱ ᱦᱮᱡ ᱠᱟᱱᱟ, ᱚᱠᱟ ᱠᱷᱚᱱ ᱱᱚᱣᱟ ᱫᱚ ᱩᱰᱩᱠ ᱠᱟᱱᱟ? ᱟᱨ ᱚᱱᱟ ᱪᱮᱫ ᱛᱮ ᱱᱚᱣᱟ ᱵᱚᱱ ᱪᱮᱫᱟ ᱡᱮ ᱱᱚᱣᱟ ᱥᱚᱱᱚᱛ ᱨᱮᱭᱟᱜ ᱯᱚᱨᱤᱵᱷᱟᱥᱟ, ᱱᱚᱣᱟ ᱥᱚᱱᱚᱛ ᱨᱮᱭᱟᱜ ᱢᱟᱱᱮ ᱛᱮᱫ ᱫᱚ ᱪᱮᱫ ᱠᱟᱱᱟ? ᱟᱭᱢᱟ ᱫᱚᱢ ᱯᱟᱥᱮ ᱤᱥᱥᱚᱨᱟᱜ ᱠᱟᱛᱷᱟ ᱠᱷᱚᱱ ᱵᱚᱱ ᱟᱸᱡᱚᱢ ᱵᱟᱲᱟ ᱟᱠᱟᱫᱟ, ᱢᱮᱱᱠᱷᱟᱱ ᱫᱮᱞᱟ ᱟᱨ ᱢᱤᱫ ᱫᱷᱟᱣ ᱛᱤᱦᱤᱧ ᱤᱥᱥᱚᱨᱟᱜ ᱠᱟᱛᱷᱟ ᱠᱷᱚᱱ ᱵᱚᱱ ᱟᱸᱡᱚᱢᱟ᱾ ᱪᱮᱫ ᱞᱮᱠᱟᱧ ᱢᱮᱱ ᱠᱮᱫ, ᱟᱵᱚ ᱡᱚᱛᱚ ᱦᱚᱲ, ᱢᱤᱢᱤᱫ ᱦᱚᱲᱟᱜ ᱡᱤᱭᱚᱱ ᱫᱚ ᱟᱹᱰᱤ ᱛᱮᱫ ᱜᱮ ᱟᱹᱰᱤ ᱡᱟᱹᱨᱩᱲ ᱡᱤᱭᱚᱱ ᱠᱟᱱᱟ, ᱟᱹᱰᱤ ᱫᱟᱢᱟᱱᱟᱜ ᱡᱤᱭᱚᱱ ᱠᱟᱱᱟ᱾ ᱚᱠᱚᱭ ᱤᱥᱥᱚᱨ ᱨᱮᱱ ᱠᱚ ᱞᱮᱠᱷᱟᱜ ᱠᱟᱱ, ᱚᱠᱚᱭ ᱤᱥᱟᱹᱭ ᱠᱚ ᱢᱮᱛᱟᱣᱟᱜ ᱠᱟᱱ, ᱢᱟᱹᱥᱤᱦᱤ ᱠᱚ ᱞᱮᱠᱷᱟᱜ ᱠᱟᱱ, ᱢᱟᱹᱥᱤᱦ ᱨᱮᱭᱟᱜ ᱠᱚ ᱫᱟᱹᱵᱤᱭᱮᱫ ᱠᱟᱱ, ᱱᱚᱣᱟ ᱫᱷᱟᱹᱨᱛᱤ ᱨᱮᱭᱟᱜ ᱡᱟᱦᱟᱱ ᱡᱟᱭᱜᱟ ᱨᱮᱜᱮ, ᱮᱠᱮᱱ ᱱᱤᱭᱟᱹ ᱯᱮᱱᱮ ᱫᱤᱥᱚᱢ ᱨᱮᱫᱚ ᱵᱟᱝ, ᱢᱮᱱᱠᱷᱟᱱ ᱮᱠᱮᱱ ᱥᱟᱱᱛᱷᱟᱞ ᱡᱟᱹᱛ ᱠᱚ ᱛᱟᱞᱟ ᱨᱮᱫᱚ ᱵᱟᱝ, ᱢᱮᱱᱠᱷᱟᱱ ᱡᱚᱛᱚ ᱡᱟᱹᱛ ᱠᱚ ᱛᱟᱞᱟᱨᱮ ᱚᱠᱚᱭ ᱢᱟᱹᱥᱤᱦᱤ ᱠᱚ ᱞᱮᱠᱷᱟᱜ ᱠᱟᱱ, ᱚᱠᱚᱭ ᱤᱥᱥᱚᱨ ᱨᱮᱱ ᱠᱚ ᱞᱮᱠᱷᱟᱜ ᱠᱟᱱ, ᱩᱱᱠᱩᱣᱟᱜ ᱡᱤᱭᱚᱱ ᱫᱚ ᱟᱹᱰᱤ ᱛᱮᱫ ᱜᱮ ᱡᱟᱹᱨᱩᱲ ᱜᱮᱭᱟ, ᱟᱹᱰᱤ ᱛᱮᱫ ᱜᱮ ᱤᱢᱯᱚᱨᱴᱮᱱᱴ ᱜᱮᱭᱟ, ᱟᱹᱰᱤ ᱛᱮᱫ ᱜᱮ ᱢᱚᱦᱚᱛᱛᱚᱯᱩᱨᱱ ᱜᱮᱛᱟ ᱠᱚᱣᱟ᱾ ᱮᱱᱛᱮ ᱥᱚᱱᱚᱛ ᱡᱤᱭᱚᱱ ᱵᱮᱜᱟᱨ ᱛᱮᱫᱚ, ᱚᱱᱟ ᱵᱮᱜᱚᱨ ᱫᱚ ᱟᱵᱚᱣᱟᱜ ᱡᱤᱭᱚᱱ ᱫᱚ ᱵᱤᱱ ᱫᱟᱲᱮ, ᱯᱨᱚᱵᱷᱟᱣᱦᱤᱱ ᱜᱮᱭᱟ᱾ ᱢᱮᱛᱟᱜ ᱢᱮ, ᱱᱚᱣᱟ ᱡᱤᱭᱚᱱ ᱦᱚᱛᱮ ᱛᱮᱫᱚ ᱡᱟᱦᱟᱸᱭᱟᱜ ᱡᱤᱭᱚᱱ ᱨᱮ ᱡᱟᱦᱟᱱ ᱯᱷᱟᱨᱠ ᱵᱟᱝ ᱯᱟᱲᱟᱜᱼᱟ, ᱫᱤᱥᱚᱢ ᱨᱮ ᱡᱟᱦᱟᱱᱟᱜ ᱯᱷᱟᱨᱠ ᱵᱟᱝ ᱯᱟᱲᱟᱜᱼᱟ᱾ ᱟᱵᱚᱣᱟᱜ ᱥᱚᱢᱟᱡᱽ ᱫᱚ ᱚᱦᱚᱜᱮ ᱵᱚᱫᱚᱞ ᱞᱮᱱᱟ, ᱟᱵᱚᱣᱟᱜ ᱢᱟᱱᱰᱮᱨ ᱨᱮ ᱵᱚᱫᱞᱟᱣ ᱚᱦᱚᱜᱮ ᱦᱮᱡ ᱞᱮᱱᱟ᱾ ᱥᱚᱱᱚᱛ ᱡᱤᱭᱚᱱ ᱫᱚ ᱟᱹᱰᱤ ᱡᱟᱹᱨᱩᱲᱟ ᱟᱵᱚ ᱢᱟᱹᱥᱤ ᱠᱚᱣᱟᱜ ᱡᱤᱭᱚᱱ ᱨᱮ᱾ ᱛᱮᱦᱮᱧ ᱱᱚᱣᱟ ᱥᱚᱱᱚᱛ ᱥᱚᱵᱫ, ᱥᱚᱱᱚᱛ ᱨᱮᱭᱟᱜ ᱥᱚᱵᱫ ᱫᱚ ᱚᱠᱟ ᱠᱷᱚᱱ ᱦᱮᱡ ᱠᱟᱱᱟ, ᱚᱱᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱣᱟ ᱨᱮᱭᱟᱜ ᱢᱟᱱᱮ ᱛᱮᱫ ᱪᱮᱫ ᱠᱟᱱᱟ, ᱚᱱᱟ ᱞᱟᱹᱜᱤᱫ ᱛᱷᱚᱲᱟ ᱜᱟᱱ ᱵᱚᱱ ᱦᱩᱫᱤᱥᱟ ᱟᱨ ᱵᱚᱱ ᱠᱩᱨᱩᱢᱩᱴᱩᱭᱟ᱾ ᱡᱩᱫᱤ ᱵᱚᱱ ᱥᱴᱟᱰᱤ ᱞᱮᱠᱷᱟᱡ, ᱵᱟᱭᱵᱮᱞ ᱨᱮᱭᱟᱜ ᱚᱠᱚᱭ ᱜᱮᱭᱟᱱᱤ ᱢᱮᱱᱟᱜ ᱠᱚ, ᱚᱠᱚᱭ ᱛᱷᱤᱭᱳᱞᱚᱡᱤᱭᱟᱱᱥ ᱢᱮᱱᱟᱜ ᱠᱚᱣᱟ, ᱱᱚᱣᱟ ᱥᱚᱱᱚᱛ ᱥᱚᱵᱫ ᱫᱚ ᱢᱩᱞ ᱨᱩᱯ ᱛᱮ ᱚᱱᱠᱟᱱᱟᱜ ᱥᱚᱵᱫ ᱛᱮ ᱩᱰᱩᱠ ᱠᱟᱱᱟ, ᱚᱠᱟᱴᱟᱜ ᱫᱚᱠᱚ ᱢᱮᱛᱟᱜᱼᱟ ᱠᱷᱟᱫᱳᱥ᱾ ᱠᱷᱟᱫᱳᱥ ᱥᱚᱵᱫ ᱛᱮ ᱱᱚᱣᱟ ᱥᱚᱱᱚᱛ ᱥᱮ ᱯᱚᱵᱤᱛᱨᱚᱛᱟ ᱥᱚᱵᱫ ᱫᱚ ᱦᱮᱡ ᱟᱠᱟᱱᱟ᱾ ᱟᱨ ᱱᱚᱣᱟ ᱨᱮᱭᱟᱜ ᱢᱟᱱᱮ ᱛᱮᱫ ᱫᱚ ᱯᱮᱭᱟ ᱢᱟᱱᱮ ᱠᱟᱱᱟ, ᱵᱩᱡᱷᱟᱹᱣ ᱦᱩᱭᱩᱜᱼᱟ᱾ ᱥᱚᱱᱚᱛ ᱨᱮᱭᱟᱜ ᱢᱟᱱᱮ ᱛᱮᱫ ᱫᱚ ᱠᱟᱱᱟ, ᱯᱮᱭᱟ ᱢᱟᱱᱮ ᱠᱟᱱᱟ᱾ ᱤᱧ ᱦᱤᱱᱫᱤ, ᱤᱝᱞᱤᱥ ᱟᱨ ᱥᱟᱱᱛᱷᱟᱞᱤ ᱨᱮ ᱨᱚᱲ ᱞᱟᱹᱜᱤᱫ ᱤᱧ ᱠᱩᱨᱩᱢᱩᱴᱩᱭᱟ᱾ ᱯᱟᱹᱦᱤᱞᱟᱜ ᱫᱚ ᱵᱷᱮᱜᱟᱨ᱾ ᱯᱟᱹᱦᱤᱞ ᱫᱚ ᱠᱟᱱᱟ ᱵᱷᱮᱜᱟᱨ, ᱦᱤᱱᱫᱤ ᱛᱮᱠᱚ ᱢᱮᱛᱟᱜᱼᱟ ᱟᱞᱟᱜᱽ ᱠᱤᱭᱟ ᱡᱟᱱᱟ, ᱤᱝᱞᱤᱥ ᱛᱮᱫᱚ ᱠᱚ ᱢᱮᱛᱟᱜᱼᱟ ᱥᱮᱯᱟᱨᱮᱥᱚᱱ᱾ ᱥᱮᱯᱟᱨᱮᱥᱚᱱ᱾ ᱚᱠᱟᱴᱟᱜ ᱫᱚᱠᱚ ᱢᱮᱱᱟ ᱡᱮ ᱠᱟᱹᱭ ᱠᱷᱚᱱ ᱵᱷᱮᱜᱟᱨ ᱠᱟᱱ ᱠᱚ, ᱠᱟᱹᱭ ᱠᱷᱚᱱ ᱵᱷᱮᱜᱟᱨ ᱦᱚᱪᱚ ᱠᱟᱱᱟ, ᱥᱮᱯᱟᱨᱮᱥᱚᱱ ᱯᱷᱨᱚᱢ ᱥᱤᱱ, ᱯᱟᱯ ᱥᱮ ᱟᱞᱟᱜᱽ ᱠᱤᱭᱟ ᱡᱟᱱᱟ᱾ ᱱᱚᱣᱟ ᱫᱚ ᱯᱟᱹᱦᱤᱞ ᱢᱚᱛᱞᱚᱵ ᱠᱟᱱᱟ, ᱯᱟᱹᱦᱤᱞ ᱢᱟᱱᱮ ᱠᱟᱱᱟ ᱥᱚᱱᱚᱛ ᱨᱮᱭᱟᱜ᱾ ᱫᱚᱥᱟᱨᱟᱜ ᱫᱚᱠᱚ ᱢᱮᱛᱟᱜᱼᱟ ᱥᱩᱫᱽᱫᱷᱚᱛᱟ, ᱚᱠᱟᱴᱟᱜ ᱫᱚᱠᱚ ᱢᱮᱛᱟᱜᱼᱟ ᱤᱝᱞᱤᱥ ᱛᱮ ᱠᱚᱱᱥᱤᱠᱨᱮᱥᱚᱱ᱾ ᱵᱟᱹᱧ ᱵᱟᱰᱟᱭᱟ ᱱᱚᱣᱟ ᱥᱟᱱᱛᱟᱲᱤ ᱨᱮᱫᱚ ᱪᱮᱫ ᱠᱚ ᱢᱮᱛᱟᱜᱼᱟ, ᱢᱮᱱᱠᱷᱟᱱ ᱥᱟᱯᱷᱟ, ᱥᱟᱯᱷᱟᱣ ᱠᱟᱱ, ᱥᱩᱫᱽᱫᱷ ᱠᱟᱱᱟ, ᱥᱟᱯᱷᱟ ᱦᱚᱪᱚ ᱠᱟᱱᱟ᱾ ᱴᱷᱤᱠ ᱜᱮᱭᱟ? ᱯᱟᱹᱦᱤᱞᱟᱜ ᱪᱮᱫ ᱠᱟᱱᱟ? ᱵᱷᱮᱜᱟᱨ ᱠᱟᱱᱟ, ᱠᱟᱹᱭ ᱠᱷᱚᱱ ᱵᱷᱮᱜᱟᱨ ᱦᱚᱪᱚ ᱠᱟᱱᱟ᱾ ᱫᱚᱥᱟᱨᱟᱜ ᱫᱚ ᱪᱮᱫ ᱠᱟᱱᱟ? ᱥᱩᱫᱽᱫᱷᱚᱛᱟ, ᱢᱮᱛᱟᱜ ᱢᱮ ᱥᱚᱱᱚᱛᱚᱜ, ᱥᱟᱯᱷᱟᱣ ᱠᱟᱱ, ᱥᱟᱯᱷᱟᱣ ᱠᱟᱱ ᱩᱱᱤ ᱫᱚᱢ ᱢᱮᱱᱟᱢ, ᱢᱮᱛᱟᱭᱟᱢ ᱥᱚᱱᱚᱛ ᱱᱟᱭ ᱱᱩᱭ ᱫᱚ᱾ ᱟᱨ ᱛᱮᱥᱟᱨᱟᱜ ᱫᱚᱠᱚ ᱢᱮᱱᱟ ᱵᱷᱤᱱᱱᱚᱛᱟ᱾ ᱵᱷᱤᱱᱱᱚᱛᱟ ᱫᱚ ᱪᱮᱫ ᱠᱟᱱᱟ? ᱡᱩᱫᱟᱹ ᱜᱮ ᱧᱮᱞᱚᱜ ᱠᱟᱱᱟ᱾ ᱱᱩᱭ ᱫᱚ ᱵᱷᱤᱱᱱᱚ ᱜᱮᱭᱟ, ᱢᱮᱛᱟᱜ ᱢᱮ ᱰᱤᱯᱷᱟᱨᱮᱱᱴ, ᱟᱞᱟᱜᱽ ᱜᱮᱭᱟ, ᱡᱩᱫᱟᱹ ᱜᱮ ᱧᱮᱞᱚᱜ ᱠᱟᱱᱟ᱾ ᱩᱱᱤ ᱫᱚ ᱡᱩᱫᱟᱹ ᱜᱮ, ᱩᱱᱤ ᱫᱚ ᱞᱮᱠᱷᱟᱭᱮᱫ ᱠᱟᱱᱟ᱾ ᱟᱫᱚ ᱱᱚᱣᱟ ᱯᱮᱱᱮ ᱢᱟᱱᱮ ᱠᱟᱱᱟ, ᱯᱮᱱᱮ ᱰᱮᱯᱷᱤᱱᱮᱥᱚᱱ ᱠᱟᱱᱟ, ᱯᱚᱨᱤᱵᱷᱟᱥᱟ ᱠᱟᱱᱟ ᱥᱚᱱᱚᱛᱚᱜ ᱨᱮᱭᱟᱜ᱾ ᱟᱨ ᱛᱤᱨᱮ ᱢᱟᱥᱤᱦᱤ ᱡᱤᱭᱚᱱ ᱨᱮ, ᱛᱤᱨᱮ ᱤᱥᱟᱹᱭ ᱨᱮᱭᱟᱜ ᱡᱤᱭᱚᱱ, ᱤᱥᱟᱹᱭᱚᱜ ᱠᱟᱱᱟ ᱵᱚᱱ, ᱡᱤᱥᱩ ᱢᱟᱹᱥᱤ ᱵᱚᱱ ᱯᱟᱸᱡᱟᱭᱮᱫᱮ ᱠᱟᱱ ᱤᱥᱚᱨᱟᱜ ᱠᱟᱛᱷᱟ ᱥᱮᱫ ᱞᱮᱠᱟᱛᱮ, ᱟᱫᱚ ᱚᱱᱟᱨᱮ ᱱᱚᱣᱟ ᱥᱚᱱᱚᱛᱚ ᱨᱮᱭᱟᱜ ᱚᱠᱟᱴᱟᱜ ᱠᱨᱚᱢ ᱠᱟᱱᱟ, ᱥᱚᱱᱚᱛᱚ ᱨᱮᱭᱟᱜ ᱚᱠᱟᱴᱟᱜ ᱯᱟᱸᱡᱟ ᱠᱟᱱᱟ, ᱛᱟᱲᱟᱢ ᱠᱟᱱᱟ, ᱚᱱᱟ ᱫᱚ ᱯᱮᱭᱟ ᱞᱮᱠᱟᱱᱟᱜ ᱠᱟᱱᱟ᱾ ᱦᱤᱡᱩᱜ ᱠᱚ ᱫᱤᱱ ᱨᱮ ᱱᱚᱣᱟ ᱫᱚᱵᱚᱱ ᱪᱮᱫᱟ᱾ ᱟᱫᱚ ᱯᱮᱭᱟ ᱚᱠᱟᱴᱟᱜ ᱥᱴᱮᱯ ᱠᱟᱱᱟ, ᱯᱮᱭᱟ ᱠᱟᱫᱟᱢ, ᱯᱮᱭᱟ ᱛᱟᱲᱟᱢ ᱚᱠᱟᱴᱟᱜ ᱠᱟᱱᱟ, ᱯᱟᱹᱦᱤᱞᱟᱜ ᱫᱚ ᱠᱟᱱᱟ, ᱚᱠᱟᱴᱟᱜ ᱫᱚᱠᱚ ᱢᱮᱛᱟᱜᱼᱟ ᱞᱟᱦᱟ ᱨᱮᱭᱟᱜ ᱥᱚᱱᱚᱛ᱾ ᱚᱠᱟᱴᱟᱜ ᱫᱚ ᱟᱢᱮᱢ, ᱚᱠᱟ ᱦᱤᱞᱳᱜ ᱟᱢᱟᱜ ᱠᱟᱹᱭ ᱠᱷᱚᱡ ᱟᱢᱮᱢ ᱟᱸᱜᱚᱪ ᱠᱮᱫᱮᱭᱟᱢ, ᱯᱨᱚᱵᱷᱩ ᱥᱟᱢᱟᱝ ᱨᱮ ᱟᱢᱟᱜ ᱠᱟᱹᱭᱮᱢ ᱟᱸᱜᱚᱪ ᱠᱮᱫᱟ, ᱤᱥᱥᱚᱨᱮᱢ ᱵᱟᱰᱟᱭ ᱠᱮᱫᱮᱭᱟ, ᱟᱨ ᱡᱤᱥᱩ ᱢᱟᱹᱥᱤᱭᱟᱜ ᱢᱟᱭᱟᱢ, ᱡᱤᱥᱩ ᱢᱟᱹᱥᱤᱭᱟᱜ ᱠᱟᱛᱷᱟ ᱟᱢᱮ ᱥᱟᱯᱷᱟ ᱠᱮᱫ ᱢᱮᱭᱟ, ᱟᱨ ᱚᱱᱟ ᱫᱚᱠᱚ ᱢᱮᱛᱟᱜᱼᱟ ᱟᱢ ᱵᱟᱧᱪᱟᱣᱮᱢ ᱧᱟᱢ ᱠᱮᱫᱟ, ᱟᱨ ᱚᱱᱟ ᱫᱚᱠᱚ ᱢᱮᱛᱟᱜᱼᱟ ᱟᱢ ᱫᱚᱢ ᱪᱤᱠᱟᱭᱮᱱᱟ, ᱠᱟᱹᱭ ᱠᱷᱚᱱᱮᱢ ᱵᱷᱮᱜᱟᱨ ᱮᱱᱟ᱾ पाप से आप अलग हो गए। You are separated from sin. ᱯᱟᱹᱦᱤᱞ ᱚᱠᱟᱴᱟᱜ ᱥᱚᱱᱚᱛ, ᱯᱟᱹᱦᱤᱞ ᱥᱚᱱᱚᱛᱚᱜ, ᱚᱱᱟ ᱠᱚ ᱢᱮᱛᱟᱜᱼᱟ᱾ ᱫᱚᱥᱟᱨᱟᱜ ᱚᱠᱟᱴᱟᱜ ᱠᱨᱚᱢ ᱦᱮᱱᱟᱜᱼᱟ, ᱚᱱᱟᱨᱮ ᱥᱚᱱᱚᱛ ᱡᱤᱭᱚᱱ ᱚᱠᱟᱴᱟᱜ ᱵᱚᱱ ᱧᱮᱞ ᱮᱫᱟ, ᱥᱚᱱᱚᱛᱚᱜ ᱨᱮᱭᱟᱜ ᱢᱟᱱᱮ ᱠᱟᱱᱟ ᱡᱮ ᱥᱚᱱᱚᱛᱚᱜ ᱨᱮ ᱦᱟᱨᱟ ᱵᱩᱨᱩ᱾ ᱦᱤᱱᱫᱤ ᱛᱮᱠᱚ ᱢᱮᱛᱟᱜᱼᱟ पवित्रता में बढ़ना᱾ ᱮᱠᱮᱱ ᱵᱟᱧᱪᱟᱣ ᱠᱟᱛᱮ ᱛᱷᱤᱨ ᱠᱟᱱᱟᱢ ᱟᱨ ᱵᱟᱢ ᱞᱟᱦᱟᱜ ᱠᱟᱱᱟ, ᱵᱟᱢ ᱦᱟᱨᱟ ᱵᱩᱨᱩᱜ ᱠᱟᱱᱟ, ᱛᱚᱵᱮ ᱫᱚ ᱜᱟᱲᱵᱟᱲ ᱜᱮᱭᱟ᱾ ᱛᱚᱵᱮ ᱫᱚ ᱡᱟᱦᱟᱱᱟᱜ ᱵᱷᱩᱞ ᱦᱩᱭ ᱠᱟᱱᱟ, ᱡᱟᱦᱟᱱᱟᱜ ᱯᱟᱥᱮ, ᱡᱟᱦᱟᱸᱭ ᱡᱩᱫᱤ ᱢᱤᱫᱴᱮᱡ ᱜᱤᱫᱽᱨᱟᱹ ᱡᱩᱫᱤ ᱡᱟᱱᱟᱢ ᱮᱱᱟᱭ ᱟᱨ ᱡᱟᱱᱟᱢ ᱠᱟᱛᱮ ᱫᱷᱟᱹᱨᱛᱤ ᱢᱟᱭ ᱧᱮᱞ ᱠᱮᱫ, ᱢᱮᱛᱟᱜ ᱢᱮ ᱵᱟᱧᱪᱟᱣ ᱫᱚ ᱧᱟᱢ ᱠᱮᱫᱟ, ᱢᱮᱱᱠᱷᱟᱱ ᱡᱩᱫᱤ ᱩᱱᱤ ᱰᱮᱡ ᱰᱮᱡ ᱜᱤᱫᱽᱨᱟᱹ ᱵᱟᱭ ᱦᱟᱨᱟ ᱵᱩᱨᱩ ᱞᱮᱱᱠᱷᱟᱡ, ᱩᱱᱤ ᱫᱚ ᱯᱟᱥᱮ ᱵᱚᱱ ᱢᱮᱛᱟᱭᱟ ᱵᱟᱣᱲᱟ ᱜᱮᱭᱟᱭ ᱱᱩᱭ ᱫᱚ᱾ ᱴᱷᱤᱠ ᱚᱱᱠᱟ ᱜᱮ ᱵᱟᱧᱪᱟᱣ ᱧᱟᱢ ᱠᱮᱫᱟᱢ, ᱢᱤᱫᱴᱮᱡ ᱚᱱᱟ ᱥᱚᱱᱚᱛ ᱦᱩᱭᱱᱟ, ᱥᱚᱱᱚᱛᱚᱜ ᱨᱮᱭᱟᱜ ᱟᱴᱠᱟᱨᱮᱢ ᱧᱟᱢ ᱠᱮᱫᱟ᱾ ᱤᱱᱟᱹ ᱠᱟᱛᱮ ᱚᱱᱟ ᱥᱚᱱᱚᱛ ᱡᱤᱭᱚᱱ ᱨᱮ ᱦᱟᱨᱟ ᱵᱩᱨᱩ ᱤᱫᱤ ᱦᱩᱭᱩᱜᱼᱟ, ᱵᱟᱲᱦᱱᱟ ᱦᱳᱜᱟ, ᱞᱟᱦᱟ ᱤᱫᱤ ᱦᱩᱭᱩᱜᱼᱟ᱾ ᱚᱱᱟ ᱫᱚᱥᱟᱨᱟᱜ ᱥᱚᱱᱚᱛ ᱠᱟᱱᱟ᱾ ᱟᱨ ᱤᱱᱟᱹ ᱠᱟᱛᱮ ᱢᱩᱪᱟᱹᱫ ᱨᱮ ᱦᱤᱡᱩᱜ ᱠᱟᱱᱟ ᱠᱚᱢᱯᱞᱤᱴ ᱥᱚᱱᱚᱛ᱾ ᱢᱮᱛᱟᱜ ᱢᱮ, ᱯᱩᱨᱟᱹ ᱞᱮᱠᱟᱛᱮ ᱟᱢ ᱫᱚᱢ ᱥᱚᱱᱚᱛ ᱮᱱᱟᱢ᱾ ᱟᱨ ᱚᱱᱟ ᱫᱚ ᱛᱤᱥ ᱦᱩᱭᱩᱜᱼᱟ? ᱛᱤᱨᱮ ᱡᱤᱥᱩ ᱢᱟᱹᱥᱤ ᱦᱤᱡᱩᱜᱼᱟ, ᱟᱡᱨᱮᱱ ᱢᱟᱱᱰᱮ ᱨᱮ ᱤᱫᱤ ᱠᱚᱣᱟ, ᱟᱨ ᱡᱟᱭᱡᱩᱜᱽ ᱦᱟᱹᱵᱤᱡ ᱚᱸᱰᱮ ᱫᱚ ᱢᱤᱫᱴᱮᱡ ᱥᱚᱢᱯᱩᱨᱱ ᱯᱚᱵᱤᱛᱨᱚᱛᱟ, ᱢᱮᱛᱟᱜ ᱢᱮ, ᱛᱤᱱᱟᱹᱜ ᱥᱚᱱᱚᱛᱚᱜ ᱨᱮᱭᱟᱜ ᱦᱮᱱᱟᱜᱼᱟ, ᱤᱥᱥᱚᱨ ᱥᱟᱢᱟᱝ ᱨᱮ ᱛᱤᱨᱮᱵᱚᱱ ᱛᱟᱦᱮᱱᱟ, ᱩᱱ ᱡᱚᱠᱷᱮᱡ ᱚᱱᱟ ᱫᱚ ᱡᱚᱛᱚ ᱯᱩᱨᱟᱹᱜᱼᱟ, ᱚᱱᱟ ᱚᱸᱰᱮ ᱫᱚ ᱥᱟᱹᱛᱟᱹᱜᱼᱟ᱾ ᱟᱫᱚ ᱞᱟᱦᱟ ᱥᱮᱫ ᱵᱚᱱ ᱧᱮᱞᱟ, ᱚᱱᱟ ᱨᱮᱭᱟᱜ ᱫᱚ ᱡᱟᱦᱟᱸ ᱛᱤᱥ ᱵᱚᱱ ᱚᱫᱽᱫᱷᱭᱟᱱᱟ᱾ ᱢᱮᱱᱠᱷᱟᱱ ᱪᱮᱫ ᱞᱮᱠᱟᱛᱮ, ᱛᱤᱥ ᱱᱚᱣᱟ ᱫᱚ ᱥᱚᱱᱚᱛ ᱡᱤᱭᱚᱱ ᱵᱟᱵᱚᱫ ᱛᱮ ᱥᱚᱱᱚᱛ ᱥᱚᱵᱫ ᱫᱚ ᱤᱥᱛᱮᱢᱟᱞ ᱮᱱᱟ, ᱪᱤᱠᱟᱹᱛᱮᱵᱚᱱ ᱵᱩᱡᱷᱟᱹᱣ ᱫᱟᱲᱮᱭᱟᱜᱼᱟ? ᱚᱠᱟᱴᱟᱜ ᱤᱧ ᱮᱦᱚᱵ ᱨᱮᱧ ᱢᱮᱱ ᱠᱮᱫᱟ ᱡᱮ ᱵᱷᱮᱜᱟᱨᱚᱜ ᱥᱮ ᱥᱚᱱᱚᱛᱚᱜ ᱟᱨ ᱡᱩᱫᱟᱹ ᱜᱮ ᱧᱮᱞᱚᱜ, ᱱᱚᱣᱟ ᱠᱟᱱᱟ ᱢᱟᱱᱮ ᱫᱚ ᱠᱷᱟᱫᱚᱥ ᱨᱮᱭᱟᱜ ᱥᱮ ᱥᱚᱱᱚᱛ ᱨᱮᱭᱟᱜ᱾ ᱥᱤᱨᱡᱟᱹᱣ ᱯᱩᱛᱷᱤ ᱨᱮᱵᱚᱱ ᱧᱮᱞ ᱞᱮᱠᱷᱟᱡ, ᱚᱠᱟᱴᱟᱜ ᱫᱚ ᱡᱮᱱᱮᱥᱤᱥ ᱯᱩᱛᱷᱤ ᱠᱚ ᱢᱮᱛᱟᱜᱼᱟ, ᱮᱛᱚᱦᱚᱵ ᱨᱮᱭᱟᱜ ᱯᱩᱛᱷᱤ ᱵᱟᱭᱵᱮᱞ ᱨᱮ, ᱥᱤᱨᱡᱟᱹᱣ ᱯᱩᱛᱷᱤ ᱡᱮᱱᱮᱥᱤᱥ, ᱚᱱᱟ ᱫᱚᱥᱟᱨ ᱦᱟᱹᱴᱤᱧ, ᱵᱟᱨ ᱦᱟᱹᱴᱤᱧ ᱨᱮᱭᱟᱜ ᱛᱮᱥᱟᱨᱟᱜ ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱵᱚᱱ ᱧᱟᱢ ᱮᱫᱟ ᱯᱟᱹᱦᱤᱞ ᱯᱨᱚᱛᱷᱚᱢ ᱫᱚᱢ ᱱᱚᱣᱟ ᱥᱚᱵᱫ, ᱥᱚᱱᱚᱛ ᱥᱚᱵᱫ ᱦᱤᱡᱩᱜ ᱠᱟᱱᱟ᱾ ᱟᱨ ᱤᱥᱥᱚᱨ ᱟᱡ ᱛᱮᱡ ᱜᱮ ᱱᱚᱣᱟ ᱫᱚ ᱨᱚᱲ ᱠᱮᱫᱟᱭ᱾ ᱪᱮᱫ ᱚᱞ ᱠᱟᱱᱟ ᱱᱚᱰᱮ? ᱫᱮᱞᱟ ᱵᱚᱱ ᱯᱟᱲᱦᱟᱣᱟ᱾ ᱥᱤᱨᱡᱚᱱ ᱯᱩᱛᱷᱤ, ᱥᱤᱨᱡᱟᱹᱣ ᱯᱩᱛᱷᱤ 2 ᱦᱟᱹᱴᱤᱧ ᱨᱮᱭᱟᱜ ᱛᱮᱥᱟᱨ ᱠᱟᱹᱞᱤ, ᱯᱮ ᱠᱟᱹᱞᱤ᱾ Genesis chapter 2 verse 3᱾ ᱱᱚᱰᱮ ᱱᱚᱝᱠᱟ ᱚᱞ ᱠᱟᱱᱟ, ᱤᱥᱥᱚᱨ ᱫᱚ ᱮᱭᱟᱭᱟᱜ ᱢᱟᱦᱟᱭᱮ ᱵᱷᱳᱨ ᱟᱫᱟ᱾ ᱟᱵᱚ ᱵᱚᱱ ᱵᱟᱲᱟᱭ ᱜᱮᱭᱟ ᱡᱮ ᱤᱥᱥᱚᱨ ᱫᱚ ᱛᱩᱨᱩᱭ ᱢᱟᱦᱟ ᱛᱮ, ᱛᱩᱨᱩᱭ ᱫᱤᱱ ᱦᱟᱹᱵᱤᱡ ᱛᱮ ᱜᱚᱴᱟ ᱫᱷᱟᱹᱨᱛᱤᱭᱮ ᱥᱤᱨᱡᱟᱹᱣ ᱠᱮᱫᱟ᱾ ᱟᱨ ᱡᱚᱛᱚᱣᱟᱜ ᱥᱤᱨᱡᱟᱹᱣ ᱠᱟᱛᱮ ᱮᱭᱟᱭᱟᱜ ᱢᱟᱦᱟ, ᱢᱮᱛᱟᱜ ᱢᱮ ᱥᱟᱛᱣᱟᱸ ᱫᱤᱱ, ᱮᱭᱟᱭᱟᱜ ᱫᱤᱱ ᱦᱤᱞᱳᱜ ᱢᱮᱱᱫᱟᱭ, ᱤᱥᱥᱚᱨ ᱫᱚ ᱮᱭᱟᱭᱟᱜ ᱢᱟᱦᱟᱭᱮ ᱵᱷᱳᱨ ᱟᱫᱟ ᱟᱨᱮ ᱥᱚᱱᱚᱛ ᱠᱟᱫᱟ᱾ ᱪᱮᱫᱟᱜ ᱡᱮ ᱚᱱᱟ ᱢᱟᱦᱟ ᱨᱮ ᱩᱱᱤ ᱫᱚ ᱟᱭᱟᱜ ᱥᱤᱨᱡᱟᱹᱣ ᱨᱮᱭᱟᱜ ᱥᱟᱱᱟᱢ ᱠᱟᱹᱢᱤ ᱠᱷᱚᱱᱮ ᱡᱤᱨᱟᱹᱣ ᱮᱱᱟ᱾ ᱪᱮᱫ ᱵᱚᱱ ᱧᱮᱞ ᱮᱫᱟ ᱱᱚᱰᱮ? ᱮᱛᱚᱦᱚᱵ ᱨᱮᱵᱚᱱ ᱧᱮᱞ ᱞᱮᱠᱷᱟᱡ, ᱤᱥᱥᱚᱨ ᱫᱚ ᱛᱤᱨᱮ ᱟᱭᱟᱜ ᱡᱚᱛᱚ ᱠᱟᱹᱢᱤ ᱥᱟᱹᱛ ᱠᱮᱫᱟ᱾ ᱱᱚᱰᱮ ᱢᱮᱱᱫᱟ ᱡᱮ ᱟᱭᱟᱜ ᱥᱤᱨᱡᱟᱹᱣ ᱨᱮᱭᱟᱜ ᱥᱟᱱᱟᱢ ᱠᱟᱹᱢᱤ, ᱥᱟᱱᱟᱢ ᱠᱟᱹᱢᱤ ᱛᱤᱨᱮ ᱥᱟᱹᱛ ᱠᱮᱫᱟᱭ᱾ ᱢᱮᱱ ᱠᱮᱫᱟᱭ, "ᱱᱤᱛᱚᱜ ᱫᱚ ᱟᱨ ᱡᱟᱦᱟᱱᱟᱜ ᱡᱟᱹᱨᱩᱲ ᱫᱚ ᱵᱟᱹᱱᱩᱜᱼᱟ ᱫᱷᱟᱹᱨᱛᱤ ᱨᱮ᱾ ᱫᱷᱟᱹᱨᱛᱤ ᱨᱮᱭᱟᱜ ᱡᱟᱹᱨᱩᱲᱟᱜ ᱠᱚ ᱡᱚᱛᱚᱧ ᱥᱤᱨᱡᱟᱹᱣ ᱠᱮᱫᱟ᱾" ᱥᱟᱱᱟᱢᱟᱜ ᱠᱟᱹᱢᱤᱭᱮ ᱥᱟᱹᱛ ᱠᱮᱫᱟᱭ᱾ ᱟᱨ ᱚᱱᱟ ᱫᱤᱱ, ᱚᱱᱟ ᱢᱟᱦᱟ, ᱮᱭᱟᱭᱟᱜ ᱢᱟᱦᱟ, ᱮᱭᱟᱭᱟᱜ ᱢᱟᱦᱟᱭᱮ ᱵᱷᱳᱨ ᱟᱫᱟ ᱟᱨᱮ ᱥᱚᱱᱚᱛ ᱠᱟᱫᱟ᱾ ᱱᱚᱰᱮ ᱵᱚᱱ ᱧᱮᱞ ᱫᱟᱲᱮᱭᱟᱜᱼᱟ ᱡᱮ ᱫᱤᱱᱮ ᱵᱷᱳᱨ ᱠᱟᱫᱟ᱾ ᱥᱟᱛᱣᱟᱸ ᱫᱤᱱ, ᱮᱭᱟᱭᱟᱜ ᱫᱤᱱ, ᱮᱭᱟᱭᱟᱜ ᱢᱟᱦᱟᱭᱮ ᱵᱷᱳᱨ ᱟᱫᱟ᱾ ᱚᱱᱟ ᱫᱤᱱ, ᱮᱭᱟᱭᱟᱜ ᱫᱤᱱ ᱫᱚ ᱤᱥᱥᱚᱨ ᱫᱚ ᱵᱷᱳᱨ ᱟᱫᱟ ᱟᱨ ᱥᱚᱱᱚᱛ ᱠᱟᱫᱟ᱾ ᱮᱭᱟᱭᱟᱜ ᱫᱤᱱ ᱫᱚ ᱥᱚᱱᱚᱛᱮ ᱞᱮᱠᱷᱟᱣ ᱟᱫᱟ᱾ ᱟᱫᱚ ᱪᱮᱫ, ᱱᱚᱣᱟ ᱫᱚ ᱪᱮᱫ ᱛᱟᱦᱮᱸ ᱠᱟᱱᱟ? ᱫᱤᱱ ᱨᱮᱭᱟᱜ ᱥᱚᱱᱚᱛ᱾ ᱪᱮᱫ ᱮᱭᱟᱭᱟᱜ ᱫᱤᱱ ᱫᱚ ᱮᱴᱟᱜ ᱫᱤᱱ ᱠᱷᱚᱱ ᱫᱚ ᱡᱩᱫᱟᱹ ᱜᱮ ᱛᱟᱦᱮᱸ ᱠᱟᱱᱟ? ᱵᱟᱝ ᱛᱟᱦᱮᱸ ᱠᱟᱱᱟ᱾ ᱪᱮᱫ ᱮᱭᱟᱭᱟᱜ ᱫᱤᱱ ᱨᱮᱫᱚ 24 ᱜᱷᱚᱱᱴᱟ ᱫᱚ ᱵᱟᱝ ᱛᱟᱦᱮᱸ ᱠᱟᱱᱟ? 24 ᱜᱷᱚᱱᱴᱟ ᱫᱚ ᱚᱱᱟ ᱨᱮᱫᱚ ᱵᱟᱝ ᱦᱩᱭᱩᱜ ᱠᱟᱱᱟ? 24 ᱜᱷᱚᱱᱴᱟ ᱦᱚᱸ ᱦᱩᱭᱩᱜ ᱠᱟᱱᱟ᱾ ᱢᱮᱱᱠᱷᱟᱱ ᱮᱱ ᱨᱮᱦᱚᱸ ᱤᱥᱥᱚᱨ ᱫᱚ ᱪᱮᱫ ᱪᱤᱠᱟ ᱠᱮᱫᱟ? ᱮᱭᱟᱭᱟᱜ ᱫᱤᱱ ᱫᱚ ᱥᱚᱱᱚᱛ ᱠᱟᱫᱟ᱾ ᱪᱮᱫᱟᱜ? ᱡᱮᱢᱚᱱ ᱟᱵᱚ ᱵᱚᱱ ᱵᱩᱡᱷᱟᱹᱣ ᱧᱟᱢ ᱫᱟᱲᱮᱭᱟᱜ, ᱟᱵᱚᱣᱟᱜ ᱡᱤᱭᱚᱱ ᱨᱮ ᱠᱟᱹᱢᱤ ᱡᱟᱹᱨᱩᱲ ᱠᱟᱱ ᱛᱟᱵᱚᱱᱟ᱾ ᱯᱟᱹᱦᱤᱞ ᱢᱟᱦᱟ ᱦᱤᱞᱳᱜ ᱠᱷᱚᱡ ᱛᱩᱨᱩᱭᱟᱜ ᱢᱟᱦᱟ ᱦᱤᱞᱳᱜ ᱦᱟᱹᱵᱤᱡ ᱟᱵᱚ ᱫᱚ ᱠᱟᱹᱢᱤ ᱡᱟᱹᱨᱩᱲ ᱠᱟᱱ ᱛᱟᱵᱚᱱᱟ, ᱢᱮᱱᱠᱷᱟᱱ ᱮᱭᱟᱭᱟᱜ ᱢᱟᱦᱟ ᱨᱮ, ᱮᱭᱟᱭᱟᱜ ᱫᱤᱱ ᱨᱮ ᱟᱵᱚ ᱫᱚ ᱪᱮᱫ ᱞᱮᱠᱟ ᱤᱥᱥᱚᱨ, ᱚᱠᱚᱭ ᱫᱚ ᱥᱤᱥᱤᱨᱡᱟᱹᱣᱤᱡ ᱠᱟᱱᱟᱭ, ᱚᱠᱚᱭ ᱫᱚ ᱡᱚᱛᱚᱣᱟᱜ ᱥᱤᱨᱡᱚᱱ ᱠᱮᱫᱟᱭ, ᱚᱠᱟᱴᱟᱜ ᱩᱱᱤ ᱥᱤᱨᱡᱚᱱ ᱠᱟᱛᱮ ᱟᱵᱚᱭ ᱮᱢ ᱟᱠᱟᱫ ᱵᱚᱱᱟ, ᱚᱱᱟ ᱨᱮᱜᱮ ᱟᱵᱚ ᱫᱚᱵᱚᱱ ᱠᱩᱨᱩᱢᱩᱴᱩᱭᱮᱫᱟ ᱟᱨ ᱵᱚᱱ ᱠᱟᱹᱢᱤ ᱠᱟᱱᱟ᱾ ᱠᱟᱹᱢᱤ ᱠᱟᱛᱮ ᱵᱚᱱ ᱡᱚ ᱠᱚᱫᱚ ᱵᱚᱱ ᱧᱟᱢ ᱮᱫᱟ, ᱠᱷᱮᱛ ᱠᱚᱨᱮ ᱠᱟᱹᱢᱤ ᱠᱟᱛᱮ ᱥᱮ ᱡᱟᱦᱟᱱᱟᱜ ᱜᱮ ᱵᱩᱫ ᱟᱹᱠᱤᱞ ᱛᱮᱵᱚᱱ ᱠᱟᱹᱢᱤ ᱠᱟᱱᱟ ᱟᱨ ᱵᱚᱱ ᱠᱟᱢᱟᱣᱮᱫ ᱠᱟᱱᱟ᱾ ᱮᱭᱟᱭᱟᱜ ᱢᱟᱦᱟ ᱨᱮ ᱟᱵᱚ ᱫᱚ ᱡᱮᱢᱚᱱ ᱤᱥᱥᱚᱨ ᱵᱚᱱ ᱥᱟᱨᱦᱟᱣ ᱫᱟᱲᱮᱭᱟᱜ᱾ ᱤᱥᱥᱚᱨ ᱫᱚ ᱮᱭᱟᱭᱟᱜ ᱢᱟᱦᱟᱭ ᱫᱚ ᱥᱚᱱᱚᱛ ᱠᱟᱫᱟ᱾ ᱱᱚᱰᱮ ᱚᱠᱟᱴᱟᱜ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱮᱫᱟ, ᱚᱱᱟ ᱫᱚ ᱱᱚᱣᱟ ᱠᱟᱱᱟ ᱡᱮ ᱮᱭᱟᱭᱟᱜ ᱢᱟᱦᱟ ᱫᱚ ᱮᱴᱟᱜ ᱫᱤᱱ ᱥᱟᱶ, ᱮᱴᱟᱜ ᱫᱤᱱ ᱞᱮᱠᱟᱜᱮ ᱛᱟᱦᱮᱸ ᱠᱟᱱᱟ, ᱢᱮᱱᱠᱷᱟᱱ ᱥᱚᱱᱚᱛ ᱜᱮ ᱛᱟᱦᱮᱸ᱾ ᱱᱚᱣᱟ ᱨᱮ ᱡᱟᱦᱟᱱ ᱯᱷᱟᱨᱠ ᱵᱟᱝ ᱛᱟᱦᱮᱸ ᱠᱟᱱᱟ᱾ ᱮᱱ ᱦᱤᱞᱳᱜ ᱥᱤᱧ ᱪᱟᱸᱫᱚ ᱫᱚ ᱢᱤᱫᱴᱮᱡ ᱡᱩᱫᱟᱹ ᱞᱮᱠᱟᱛᱮ ᱢᱟᱨᱥᱟᱞᱮ ᱮᱢᱚᱜ ᱠᱟᱱᱟ, ᱚᱱᱠᱟ ᱠᱟᱛᱷᱟ ᱦᱚᱸ ᱵᱟᱝ ᱛᱟᱦᱮᱸ ᱠᱟᱱᱟ᱾ ᱮᱱ ᱦᱤᱞᱳᱜ ᱢᱤᱫᱴᱮᱡ ᱡᱩᱫᱟᱹ ᱞᱮᱠᱟᱱᱟᱜ ᱟᱲᱟᱝ ᱟᱸᱡᱚᱢ ᱧᱟᱢᱚᱜ ᱠᱟᱱ ᱛᱟᱦᱮᱱᱟ᱾ ᱮᱱ ᱦᱤᱞᱳᱜ ᱢᱤᱫᱴᱮᱡ ᱡᱩᱫᱟᱹ ᱞᱮᱠᱟᱱᱟᱜ ᱪᱮᱬᱮ ᱠᱚᱠᱚ ᱨᱟᱜ ᱮᱫ ᱠᱟᱱ ᱛᱟᱦᱮᱱᱟ, ᱥᱮᱨᱮᱧᱮᱫ ᱠᱟᱱ ᱛᱟᱦᱮᱱᱟ, ᱚᱱᱠᱟ ᱠᱟᱛᱷᱟ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱯᱟᱹᱦᱤᱞ ᱢᱟᱦᱟ ᱠᱷᱚᱡ ᱮᱭᱟᱭᱟᱜ ᱢᱟᱦᱟ ᱦᱟᱹᱵᱤᱡ ᱛᱮ, ᱯᱟᱹᱦᱤᱞ ᱢᱟᱦᱟ ᱠᱷᱚᱡ ᱛᱩᱨᱩᱭ ᱢᱟᱦᱟ ᱦᱟᱹᱵᱤᱡ ᱛᱮ ᱤᱱᱠᱟ ᱜᱮ ᱛᱟᱦᱮᱸ ᱠᱟᱱᱟ ᱮᱭᱟᱭᱟᱜ ᱫᱤᱱ ᱦᱚᱸ᱾ ᱢᱮᱱᱠᱷᱟᱱ ᱤᱥᱥᱚᱨ ᱫᱚ ᱚᱱᱟ ᱠᱚ ᱡᱚᱛᱚ ᱢᱚᱫᱽᱫᱷᱮ ᱠᱷᱚᱡ, ᱚᱱᱟ ᱡᱚᱛᱚ ᱫᱤᱱ ᱠᱷᱚᱡ, ᱡᱚᱛᱚ ᱢᱟᱦᱟ ᱠᱷᱚᱡ ᱮᱭᱟᱭᱟᱜ ᱢᱟᱦᱟ ᱫᱚ ᱥᱚᱱᱚᱛ ᱠᱟᱫᱟ᱾ ᱡᱚᱛᱚ ᱢᱟᱦᱟ ᱠᱷᱚᱡ ᱮᱭᱟᱭᱟᱜ ᱢᱟᱦᱟ ᱫᱚ ᱤᱥᱥᱚᱨ ᱫᱚ ᱥᱚᱱᱚᱛ ᱠᱟᱫᱟ᱾ ᱤᱥᱥᱚᱨ ᱫᱚ ᱚᱱᱟ ᱢᱟᱦᱟ ᱫᱚ ᱵᱷᱮᱜᱟᱨ ᱠᱮᱫᱟ᱾ ᱟᱨ ᱱᱚᱣᱟ ᱢᱟᱦᱟ ᱫᱚ ᱥᱚᱱᱚᱛ ᱛᱟᱦᱮᱸ ᱠᱟᱱᱟ᱾ ᱟᱨ ᱮᱴᱟᱜ ᱠᱚ ᱫᱤᱱ ᱠᱷᱚᱡ, ᱯᱟᱹᱦᱤᱞ ᱠᱷᱚᱡ ᱛᱩᱨᱩᱭ ᱢᱟᱦᱟ ᱠᱷᱚᱱ ᱱᱚᱣᱟ ᱮᱭᱟᱭᱟᱜ ᱫᱤᱱ ᱫᱚ ᱥᱚᱱᱚᱛ ᱛᱟᱦᱮᱸ ᱠᱟᱱᱟ᱾ ᱡᱩᱫᱤ ᱵᱚᱱ ᱧᱮᱞ ᱞᱮᱠᱷᱟᱡ, ᱟᱵᱚ ᱢᱟᱱᱣᱟ ᱠᱚᱣᱟᱜ ᱞᱟᱹᱜᱤᱫ ᱛᱤᱨᱮ ᱟᱫᱚᱢ ᱮ ᱵᱮᱱᱟᱣ ᱦᱚᱪᱚᱭᱮᱱᱟᱭ, ᱟᱫᱚᱢ ᱫᱚ ᱛᱩᱨᱩᱭᱟᱜ ᱫᱤᱱ ᱨᱮ ᱥᱤᱨᱡᱚᱱ ᱦᱚᱪᱚᱭᱮᱱᱟᱭ᱾ ᱡᱩᱫᱤ ᱵᱚᱱ ᱢᱮᱱ ᱞᱮᱠᱷᱟᱡ, ᱩᱱᱤ ᱟᱫᱟᱢ ᱥᱮ ᱦᱮᱨᱮᱞ, ᱚᱠᱚᱭ ᱫᱚ ᱮᱛᱚᱦᱚᱵ ᱨᱮᱱ ᱦᱮᱨᱮᱞ ᱛᱟᱦᱮᱸ ᱠᱟᱱᱟ, ᱟᱫᱟᱢ, ᱯᱟᱹᱦᱤᱞ ᱢᱟᱱᱣᱟ ᱦᱮᱨᱮᱞ ᱟᱫᱟᱢ, ᱩᱱᱤᱭᱟᱜ ᱡᱤᱭᱚᱱ ᱨᱮ ᱡᱩᱫᱤ ᱵᱚᱱ ᱧᱮᱞ ᱞᱮᱠᱷᱟᱡ, ᱩᱱᱤ ᱚᱠᱟ ᱦᱤᱞᱳᱜ ᱡᱟᱹᱯᱤᱫ ᱠᱮᱫᱟᱭ ᱟᱨᱮ ᱵᱮᱸᱜᱮᱫ ᱠᱮᱫᱟ ᱟᱨᱮ ᱧᱮᱞ ᱠᱮᱫᱟᱭ, ᱩᱱᱤᱭᱟᱜ ᱡᱤᱭᱚᱱ ᱨᱮᱫᱚ ᱯᱟᱹᱦᱤᱞ ᱫᱤᱱ ᱫᱚ ᱪᱮᱫ ᱦᱮᱡ ᱮᱱᱟ? ᱚᱠᱟ ᱦᱤᱞᱳᱜ ᱫᱚ ᱤᱥᱥᱚᱨ ᱫᱚ ᱡᱤᱨᱟᱹᱜ ᱠᱟᱱᱟ᱾ ᱟᱵᱚ ᱢᱟᱱᱣᱟ ᱠᱚᱣᱟᱜ ᱡᱤᱭᱚᱱ ᱨᱮ ᱯᱟᱹᱦᱤᱞ ᱯᱨᱚᱛᱷᱚᱢ ᱨᱮ ᱚᱠᱟᱴᱟᱜ ᱡᱤᱱᱤᱥ ᱦᱩᱭᱩᱜ ᱡᱟᱹᱨᱩᱲ ᱠᱟᱱᱟ, ᱚᱱᱟ ᱫᱚ ᱠᱟᱱᱟ ᱥᱚᱱᱚᱛᱚᱜ ᱦᱩᱭᱩᱜ ᱡᱟᱹᱨᱩᱲ ᱠᱟᱱᱟ᱾ ᱤᱥᱥᱚᱨ ᱵᱚᱱ ᱥᱟᱨᱦᱟᱣ ᱫᱟᱲᱮᱣᱟᱭ᱾ ᱟᱵᱚᱣᱟᱜ ᱡᱤᱭᱚᱱ ᱨᱮ ᱫᱤᱱ ᱨᱮᱭᱟᱜ ᱚᱠᱟᱴᱟᱜ ᱢᱚᱦᱚᱛᱛᱚ ᱦᱩᱭᱩᱜ ᱡᱟᱹᱨᱩᱲ ᱠᱟᱱᱟ, ᱤᱥᱥᱚᱨ ᱡᱮᱢᱚᱱ ᱵᱚᱱ ᱥᱟᱨᱦᱟᱣ ᱫᱟᱲᱮᱣᱟᱭ᱾ ᱮᱠᱮᱱ ᱫᱤᱱ ᱢᱚᱛᱚ ᱫᱚ ᱵᱟᱝ, ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱚᱞ ᱠᱟᱱᱟ, ᱱᱤᱛᱚᱜ ᱵᱚᱱ ᱧᱮᱞ ᱠᱮᱫᱟ ᱫᱤᱱᱮ ᱢᱤᱫᱴᱮᱡ ᱢᱟᱦᱟᱭ, ᱮᱭᱟᱭᱟᱜ ᱢᱟᱦᱟᱭ ᱩᱱᱤ ᱫᱚ ᱥᱚᱱᱚᱛ ᱠᱟᱫᱟ᱾ ᱱᱤᱛᱚᱜ ᱢᱤᱫᱴᱮᱡ ᱟᱨ ᱩᱫᱟᱦᱚᱨᱚᱱ ᱵᱚᱱ ᱧᱮᱞᱟ, ᱟᱨ ᱢᱤᱫᱴᱮᱡ ᱡᱟᱭᱜᱟ ᱨᱮᱵᱚᱱ ᱧᱮᱞᱟ ᱥᱚᱱᱚᱛ ᱵᱟᱵᱚᱫ ᱛᱮ᱾ ᱩᱰᱩᱠ ᱪᱟᱞᱟᱜ ᱯᱩᱛᱷᱤ, ᱚᱠᱟᱴᱟᱜ ᱫᱚᱠᱚ ᱢᱮᱛᱟᱜᱼᱟ ᱮᱠᱥᱳᱰᱟᱥ, ᱮᱠᱥᱳᱰᱟᱥ, ᱱᱤᱨᱜᱚᱢᱚᱱ, ᱩᱰᱩᱠ ᱪᱟᱞᱟᱜ ᱯᱩᱛᱷᱤ, ᱚᱱᱟ ᱨᱮᱭᱟᱜ ᱯᱮ ᱦᱟᱹᱴᱤᱧ, ᱛᱮᱥᱟᱨᱟᱜ ᱦᱟᱹᱴᱤᱧ, 2 ᱠᱟᱹᱞᱤ ᱠᱷᱚᱡ 5 ᱠᱟᱹᱞᱤ ᱦᱟᱹᱵᱤᱡ, 2 ᱠᱟᱹᱞᱤ ᱠᱷᱚᱡ 5 ᱠᱟᱹᱞᱤ ᱦᱟᱹᱵᱤᱡ, Exodus chapter 3 verses 2 and up to 5, 2 to 5, 2 ᱠᱟᱹᱞᱤ ᱠᱷᱚᱡ 5 ᱠᱟᱹᱞᱤ ᱦᱟᱹᱵᱤᱡ, ᱛᱮᱥᱟᱨᱟᱜ ᱦᱟᱹᱴᱤᱧ, ᱮᱠᱥᱳᱰᱟᱥ, ᱩᱰᱩᱠ ᱪᱟᱞᱟᱜ ᱯᱩᱛᱷᱤ᱾ ᱱᱚᱰᱮ ᱱᱚᱝᱠᱟ ᱚᱞ ᱠᱟᱱᱟ, ᱚᱸᱰᱮ ᱜᱮ ᱯᱨᱚᱵᱷᱩ ᱨᱮᱱ ᱜᱚᱰᱮᱛ ᱫᱚ ᱢᱤᱫᱴᱮᱱ ᱡᱟᱹᱱᱩᱢ ᱡᱷᱟᱣᱟ ᱛᱟᱞᱟ ᱠᱷᱚᱱ ᱥᱮᱸᱜᱮᱞ ᱞᱮᱯ ᱨᱮᱭᱟᱜ ᱨᱩᱯ ᱛᱮ ᱩᱱᱤ ᱴᱷᱮᱱᱮ ᱥᱚᱫᱚᱨ ᱮᱱᱟ᱾ ᱢᱩᱥᱟᱹ ᱫᱚᱭ ᱵᱮᱸᱜᱮᱫ ᱟᱜ ᱠᱟᱱ ᱛᱟᱦᱮᱸ ᱠᱟᱱᱟ᱾ ᱡᱟᱹᱱᱩᱢ ᱡᱷᱟᱣᱟ ᱢᱟ ᱡᱩᱞᱩᱜ ᱠᱟᱱ ᱜᱮ, ᱢᱮᱱᱠᱷᱟᱱ ᱞᱚ ᱫᱚ ᱵᱟᱝ ᱞᱚ ᱪᱟᱵᱟᱜ ᱠᱟᱱᱟ᱾ ᱢᱩᱥᱟᱹᱭᱮ ᱢᱮᱱ ᱠᱮᱫᱟ, "ᱤᱧ ᱫᱚ ᱥᱮᱱ ᱥᱩᱨ ᱠᱟᱛᱮ ᱱᱚᱣᱟ ᱢᱟᱨᱟᱝ ᱧᱮᱞᱚᱜ ᱡᱤᱱᱤᱥ ᱫᱚᱧ ᱧᱮᱞ ᱞᱮᱜᱮ᱾ ᱵᱷᱟᱞᱟ ᱡᱟᱹᱱᱩᱢ ᱡᱷᱟᱹᱣᱟ ᱪᱤᱠᱟᱹᱛᱮ ᱵᱟᱝ ᱞᱚ ᱪᱟᱵᱟᱜ ᱠᱟᱱᱟ?" ᱢᱩᱥᱟᱹ, ᱚᱠᱚᱭ ᱫᱚ ᱵᱤᱨ ᱨᱮ ᱟᱡ ᱨᱮᱱ ᱦᱚᱧᱦᱟᱨ ᱵᱟᱵᱟᱣᱟᱜ ᱵᱷᱤᱰᱤ ᱠᱚ ᱜᱩᱯᱤᱭᱮᱫ ᱠᱟᱱ ᱛᱟᱦᱮᱸ ᱠᱟᱱᱟ, ᱩᱱ ᱡᱚᱠᱷᱮᱡ ᱨᱮᱭᱟᱜ ᱜᱷᱚᱴᱚᱱᱟ ᱠᱟᱱᱟ᱾ ᱟᱨ ᱩᱱᱨᱮ ᱢᱤᱫᱴᱮᱡ ᱡᱷᱟᱹᱣᱟᱹ ᱞᱚᱜ ᱠᱟᱱᱟ, ᱢᱮᱱᱠᱷᱟᱱ ᱚᱱᱟ ᱫᱚ ᱵᱟᱝ ᱞᱚᱜ ᱪᱟᱵᱟᱜ ᱠᱟᱱᱟ᱾ ᱟᱫᱚ ᱚᱱᱟ ᱧᱮᱧᱮᱞ ᱞᱟᱹᱜᱤᱫ ᱩᱱᱤ ᱫᱚ ᱥᱩᱨ ᱮᱱᱟ᱾ ᱟᱨ ᱤᱱᱟᱹ ᱠᱟᱛᱮ ᱯᱨᱚᱵᱷᱩ ᱫᱚ ᱩᱱᱤ ᱥᱟᱶᱛᱮ ᱜᱟᱞᱢᱟᱨᱟᱣ ᱠᱮᱫᱟ᱾ ᱤᱥᱥᱚᱨ ᱩᱱᱤ ᱥᱟᱶᱛᱮ ᱜᱟᱞᱢᱟᱨᱟᱣ ᱠᱮᱫᱟ᱾ ᱩᱱᱟᱹᱜ ᱥᱚᱢᱚᱭ ᱵᱟᱹᱱᱩᱜᱼᱟ ᱡᱮ ᱪᱤᱠᱟᱛᱮ ᱱᱩᱭ ᱫᱚ ᱱᱚᱰᱮ ᱦᱮᱡ ᱮᱱᱟ, ᱚᱱᱟ ᱵᱟᱵᱚᱫ ᱛᱮᱧ ᱞᱟᱹᱭ ᱵᱚᱱᱟ᱾ ᱟᱵᱚ ᱫᱚᱵᱚᱱ ᱵᱟᱰᱟᱭ ᱜᱮᱭᱟ, ᱟᱨ ᱡᱩᱫᱤ ᱵᱟᱵᱚᱱ ᱵᱟᱰᱟᱭ ᱠᱟᱜ ᱠᱷᱟᱡ, ᱱᱚᱣᱟ ᱨᱮᱭᱟᱜ ᱯᱩᱛᱷᱤ ᱵᱚᱱ ᱯᱟᱲᱦᱟᱣ ᱫᱟᱲᱮᱭᱟᱜᱼᱟ ᱮᱛᱚᱦᱚᱵ ᱠᱷᱚᱡ, ᱟᱨ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱫᱚ ᱪᱮᱫ ᱦᱩᱭᱱᱟ? ᱛᱤᱨᱮ ᱧᱮᱞ ᱫᱟᱭ ᱡᱟᱹᱱᱩᱢ ᱡᱷᱟᱹᱣᱟᱹ ᱵᱟᱝ ᱞᱚᱜ ᱪᱟᱵᱟᱜ ᱠᱟᱱᱟ᱾ ᱟᱫᱚ 4ᱟᱜ ᱠᱟᱹᱞᱤ ᱨᱮ ᱚᱞ ᱠᱟᱱᱟ, ᱯᱨᱚᱵᱷᱩ ᱫᱚ ᱢᱩᱥᱟᱹ ᱧᱮᱞ ᱞᱟᱹᱜᱤᱫ ᱥᱮᱱ ᱥᱩᱨᱩᱜ ᱠᱟᱱᱮ ᱧᱮᱞ ᱠᱮᱫᱮᱭᱟ, ᱟᱨ ᱤᱥᱥᱚᱨ ᱫᱚ ᱡᱟᱹᱱᱩᱢ ᱡᱷᱟᱹᱣᱟᱹ ᱛᱟᱞᱟ ᱠᱷᱚᱱᱮ ᱦᱚᱦᱚ ᱟᱫᱮᱭᱟ᱾ ᱧᱮᱞ ᱢᱮ, ᱯᱨᱚᱵᱷᱩᱭᱮ ᱜᱟᱞᱢᱟᱨᱟᱜ ᱠᱟᱱᱟ᱾ ᱦᱚᱦᱚ ᱟᱫᱮᱭᱟ, ᱯᱨᱚᱵᱷᱩ ᱦᱚᱦᱚ ᱟᱫᱮᱭᱟ ᱟᱨᱮ ᱢᱮᱱ ᱠᱮᱫᱟ, "ᱮ ᱢᱩᱥᱟᱹ, ᱮ ᱢᱩᱥᱟᱹ!" ᱟᱨ ᱩᱱᱤ ᱫᱚᱭ ᱨᱚᱲ ᱨᱩᱣᱟᱹᱲ ᱠᱮᱫᱟ, "ᱤᱧ ᱫᱚ ᱢᱤᱱᱟᱹᱧ ᱜᱮᱭᱟ᱾" ᱢᱩᱥᱟᱹ ᱟᱹᱰᱤ ᱦᱟᱦᱟᱲᱟ ᱟᱹᱭᱠᱟᱹᱣ ᱠᱮᱫᱟ ᱟᱨᱮ ᱟᱸᱡᱚᱢ ᱠᱮᱫ ᱠᱷᱟᱡ ᱢᱮᱱ ᱠᱮᱫᱟ, "ᱤᱧ ᱫᱚ ᱢᱤᱱᱟᱹᱧ ᱜᱮᱭᱟ᱾" ᱟᱫᱚ ᱩᱱᱤᱭᱮ ᱢᱮᱛᱟᱫᱮᱭᱟ, ᱟᱫᱚ ᱩᱱᱤᱭᱮ ᱢᱮᱛᱟᱫᱮᱭᱟ, 5ᱭᱟᱜ ᱠᱟᱹᱞᱤ, "ᱱᱚᱰᱮ ᱫᱚ ᱟᱞᱚᱢ ᱦᱮᱡ ᱥᱩᱨᱩᱜᱼᱟ, ᱱᱚᱰᱮ ᱫᱚ ᱟᱞᱚᱢ ᱦᱮᱡ ᱥᱩᱨᱩᱜᱼᱟ, ᱟᱢᱟᱜ ᱡᱟᱸᱜᱟ ᱠᱷᱚᱱ ᱠᱷᱟᱨᱯᱟ ᱵᱩᱡᱽ ᱛᱟᱢ, ᱟᱢᱟᱜ ᱡᱟᱸᱜᱟ ᱠᱷᱚᱱ ᱠᱷᱟᱨᱯᱟ ᱵᱩᱡᱽ ᱛᱟᱢ, ᱪᱟᱹᱴᱠᱤ ᱫᱚ ᱛᱩᱫ ᱛᱟᱢ, ᱪᱟᱯᱯᱚᱞ ᱩᱰᱩᱠ ᱛᱟᱢ, ᱚᱠᱟᱴᱟᱢ ᱦᱚᱨᱚᱜ ᱠᱟᱜ ᱮᱢ, ᱠᱷᱟᱨᱯᱟ ᱫᱚ ᱵᱩᱡᱽ ᱛᱟᱢ᱾ ᱮᱱᱛᱮ ᱟᱢᱮᱢ ᱛᱤᱸᱜᱩ ᱟᱠᱟᱱ ᱴᱷᱟᱹᱭ ᱫᱚ ᱥᱚᱱᱚᱛ ᱡᱟᱭᱜᱟ ᱠᱟᱱᱟ᱾" ᱱᱤᱛᱚᱜ ᱞᱟᱦᱟ ᱨᱮᱵᱚᱱ ᱧᱮᱞ ᱠᱮᱫ ᱥᱚᱱᱚᱛ ᱫᱤᱱ ᱵᱟᱵᱚᱫ ᱛᱮ, ᱢᱟᱦᱟ ᱵᱟᱵᱚᱫ ᱛᱮ᱾ ᱱᱤᱛᱚᱜ ᱱᱚᱣᱟ ᱱᱚᱰᱮ ᱵᱚᱱ ᱟᱸᱡᱚᱢ ᱫᱟ ᱢᱤᱫᱴᱮᱡ ᱡᱟᱭᱜᱟ ᱠᱟᱱᱟ, ᱡᱟᱢᱤᱱ, ᱵᱷᱩᱢᱤ, ᱢᱤᱫᱴᱮᱡ ᱡᱟᱭᱜᱟ ᱠᱟᱱᱟ, ᱚᱱᱟ ᱤᱥᱥᱚᱨ ᱫᱚ ᱥᱚᱱᱚᱛ ᱮ ᱢᱮᱛᱟᱣᱟᱜ ᱠᱟᱱᱟ᱾ ᱪᱮᱫ ᱢᱮᱱᱫᱟᱭ? ᱱᱚᱰᱮ ᱫᱚ ᱟᱞᱚᱢ ᱦᱮᱡ ᱥᱩᱨᱩᱜᱼᱟ᱾ ᱟᱢᱟᱜ ᱡᱟᱸᱜᱟ ᱠᱷᱚᱱ ᱠᱷᱟᱨᱯᱟ ᱫᱚ ᱩᱰᱩᱠ ᱛᱟᱢ, ᱵᱩᱡᱽ ᱛᱟᱢ᱾ ᱮᱱᱛᱮ ᱟᱢᱮᱢ ᱛᱤᱸᱜᱩ ᱟᱠᱟᱱ ᱴᱷᱟᱹᱭ ᱫᱚ, ᱚᱱᱟ ᱴᱷᱟᱹᱭ ᱫᱚ ᱥᱚᱱᱚᱛ ᱡᱟᱭᱜᱟ ᱠᱟᱱᱟ᱾ ᱚᱱᱟ ᱡᱟᱭᱜᱟ ᱫᱚ ᱥᱚᱱᱚᱛ ᱡᱟᱭᱜᱟ ᱠᱟᱱᱟ᱾ ᱚᱱᱟ ᱡᱟᱭᱜᱟ, ᱚᱱᱟ ᱴᱷᱟᱹᱭ, ᱚᱛ ᱫᱚ ᱥᱚᱱᱚᱛ ᱜᱮᱭᱟ᱾ ᱥᱚᱱᱚᱛ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ, ᱡᱩᱫᱤ ᱵᱚᱱ ᱧᱮᱞ ᱞᱮᱠᱷᱟᱡ, ᱩᱱ ᱡᱚᱠᱷᱮᱡ ᱡᱩᱫᱤ ᱵᱚᱱ ᱛᱟᱦᱮᱸ ᱞᱮᱱᱠᱷᱟᱡ, ᱚᱸᱰᱮ ᱵᱚᱱ ᱧᱮᱞ ᱞᱮᱠᱷᱟᱡ, ᱛᱤᱨᱮ ᱢᱮᱱ ᱠᱮᱫᱟᱭ, "ᱟᱢᱟᱜ ᱡᱟᱸᱜᱟ ᱠᱷᱚᱱ ᱠᱷᱟᱨᱯᱟ ᱵᱩᱡᱽ ᱛᱟᱢ, ᱵᱚᱡᱽ ᱛᱟᱢ", ᱮᱱᱛᱮ ᱚᱱᱟ ᱡᱟᱭᱜᱟ ᱫᱚ, ᱚᱱᱟ ᱴᱷᱟᱹᱭ ᱫᱚ ᱥᱚᱱᱚᱛ ᱜᱮᱭᱟ᱾ ᱚᱱᱟ ᱴᱷᱟᱹᱭ ᱚᱠᱟᱴᱟᱜ ᱫᱚ ᱤᱥᱚᱨ ᱢᱮᱛᱟᱣᱟᱜ ᱠᱟᱱᱟ ᱴᱷᱟᱹᱭ ᱥᱚᱱᱚᱛ ᱜᱮᱭᱟ, ᱚᱱᱟ ᱴᱷᱟᱹᱭ ᱫᱚ ᱮᱴᱟᱜ ᱡᱟᱭᱜᱟ ᱠᱷᱚᱱ, ᱮᱴᱟᱜ ᱴᱷᱟᱹᱭ ᱠᱷᱚᱱ ᱧᱮᱞ ᱨᱮᱫᱚ ᱵᱟᱝ ᱵᱷᱮᱜᱟᱨᱟ᱾ ᱚᱱᱠᱟ ᱫᱚ ᱵᱟᱝ ᱠᱟᱱᱟ, ᱮᱴᱟᱜ ᱱᱟᱠᱷᱟ ᱨᱮᱭᱟᱜ ᱫᱚ ᱦᱮᱸᱫᱮ ᱜᱮ ᱧᱮᱞᱚᱜ ᱠᱟᱱᱟ, ᱟᱨ ᱚᱱᱟ ᱴᱷᱟᱹᱭ ᱚᱠᱟ ᱴᱷᱮᱡ ᱡᱟᱸᱜᱟ ᱠᱷᱚᱱ ᱠᱷᱟᱨᱯᱟ ᱵᱩᱡᱽ ᱞᱟᱹᱜᱤᱫ ᱢᱮᱱ, ᱵᱩᱡᱽ ᱛᱟᱢ ᱢᱮᱱ ᱠᱮᱫᱟᱭ, ᱛᱩᱫ ᱛᱟᱢ, ᱚᱱᱟ ᱴᱷᱟᱹᱭ ᱫᱚ ᱡᱩᱫᱟᱹ ᱜᱮ ᱧᱮᱞᱚᱜ ᱠᱟᱱ ᱛᱟᱦᱮᱱᱟ, ᱚᱱᱠᱟ ᱠᱟᱛᱷᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱥᱚᱢᱟᱱ ᱜᱮᱭᱟ᱾ ᱦᱟᱥᱟ ᱨᱮᱭᱟᱜ ᱨᱚᱝ ᱚᱠᱟᱴᱟᱜ ᱚᱸᱰᱮ ᱦᱮᱱᱟᱜᱼᱟ, ᱮᱴᱟᱜ ᱥᱮᱫ ᱨᱮᱭᱟᱜ ᱦᱟᱥᱟ ᱨᱮᱭᱟᱜ ᱨᱚᱝ ᱟᱨ ᱚᱠᱟᱴᱟᱜ ᱤᱥᱚᱨᱮ ᱢᱮᱱᱮᱫ ᱠᱟᱱ ᱱᱚᱣᱟ ᱴᱷᱟᱹᱭ ᱫᱚ ᱥᱚᱱᱚᱛ ᱜᱮᱭᱟ, ᱚᱱᱟ ᱴᱷᱟᱹᱭ ᱨᱮᱭᱟᱜ ᱦᱟᱥᱟ ᱨᱮᱭᱟᱜ ᱨᱚᱝ, ᱚᱱᱟ ᱫᱚ ᱥᱚᱢᱟᱱ ᱜᱮᱭᱟ, ᱢᱤᱫ ᱜᱮᱭᱟ᱾ ᱢᱮᱱᱠᱷᱟᱱ ᱤᱥᱚᱨ ᱫᱚ ᱱᱚᱣᱟ ᱴᱷᱟᱹᱭ ᱫᱚ ᱪᱮᱫ ᱢᱮᱛᱟᱜ ᱠᱟᱱᱟ? ᱱᱚᱣᱟ ᱫᱚ ᱤᱧ ᱫᱚᱧ ᱵᱷᱮᱜᱟᱨ ᱠᱟᱫᱟ᱾ ᱱᱚᱣᱟ ᱴᱷᱟᱹᱭ ᱫᱚ ᱤᱧ ᱫᱚᱧ ᱵᱷᱮᱜᱟᱨ ᱠᱟᱫᱟ᱾ ᱱᱚᱣᱟ ᱴᱷᱟᱹᱭ ᱫᱚ ᱤᱧ ᱫᱚᱧ ᱵᱷᱮᱜᱟᱨ ᱠᱟᱫᱟ᱾ ᱮᱱᱛᱮ ᱱᱚᱣᱟ ᱫᱚ ᱥᱚᱱᱚᱛ ᱴᱷᱟᱹᱭ ᱠᱟᱱᱟ᱾ ᱱᱚᱣᱟ ᱴᱷᱟᱹᱭ ᱫᱚ ᱮᱠᱮᱱ ᱵᱷᱮᱜᱟᱨ ᱢᱚᱛᱚ ᱫᱚ ᱵᱟᱝ, ᱢᱮᱱᱠᱷᱟᱱ ᱱᱚᱣᱟ ᱴᱷᱟᱹᱭ ᱫᱚ ᱤᱧ ᱫᱚᱧ ᱥᱩᱫᱽᱫᱷᱤᱠᱚᱨᱚᱱ ᱠᱟᱫᱟᱹᱧ᱾ ᱱᱚᱣᱟ ᱫᱚᱧ ᱥᱟᱯᱷᱟᱣ ᱠᱟᱫᱟ᱾ ᱱᱚᱣᱟ ᱴᱷᱟᱹᱭ ᱫᱚ ᱮᱴᱟᱜ ᱴᱷᱟᱹᱭ ᱞᱮᱠᱟ ᱜᱮ ᱧᱮᱞᱚᱜ ᱠᱟᱱᱟ, ᱢᱮᱱᱠᱷᱟᱱ ᱱᱚᱣᱟ ᱫᱚ ᱤᱧ ᱡᱩᱫᱟᱹᱣ ᱠᱟᱫᱟ, ᱵᱷᱤᱱᱱᱚᱛᱟ ᱱᱚᱰᱮ ᱦᱮᱱᱟᱜᱼᱟ, ᱟᱞᱟᱜᱽ ᱠᱟᱫᱟᱹᱧ᱾ ᱵᱩᱡᱷᱟᱹᱣᱮᱫ ᱠᱟᱱ ᱜᱮᱭᱟ ᱵᱚᱱ? ᱟᱞᱟᱜᱽ ᱠᱟᱨᱱᱟ, ᱵᱷᱮᱜᱟᱨ, ᱤᱱᱟᱹ ᱠᱟᱛᱮ ᱥᱟᱯᱷᱟᱣ ᱠᱟᱫᱟᱹᱧ, ᱤᱧ ᱫᱚᱧ ᱥᱩᱫᱷ ᱠᱟᱫᱟ᱾ ᱱᱚᱰᱮ ᱧᱮᱞ ᱨᱮᱫᱚ ᱯᱟᱥᱮ ᱢᱤᱫ ᱜᱮ ᱧᱮᱞᱚᱜ ᱠᱟᱱᱟ, ᱢᱮᱱᱠᱷᱟᱱ ᱤᱧ ᱫᱚᱧ ᱟᱨ ᱵᱷᱤᱱᱱᱚᱛᱟ ᱱᱚᱣᱟ ᱨᱮᱱᱟᱜ, ᱰᱤᱯᱷᱟᱨᱮᱱᱴ ᱜᱮ ᱱᱚᱣᱟ ᱧᱮᱞᱚᱜ ᱠᱟᱱᱟ᱾ ᱟᱫᱚ ᱧᱮᱞ ᱨᱮᱫᱚ ᱯᱟᱥᱮ ᱚᱱᱠᱟ ᱫᱚ ᱟᱞᱟᱜᱽ ᱫᱚ ᱵᱟᱝ ᱧᱮᱞ ᱧᱟᱢᱚᱜ, ᱢᱮᱱᱠᱷᱟᱱ ᱤᱥᱥᱚᱨᱟᱜ ᱢᱚᱱᱮ ᱨᱮ, ᱤᱥᱥᱚᱨᱟᱜ ᱦᱩᱫᱤᱥ ᱨᱮ ᱚᱱᱟ ᱡᱟᱭᱜᱟ, ᱚᱱᱟ ᱴᱷᱟᱹᱭ ᱫᱚ ᱩᱱᱤ ᱫᱚ ᱥᱚᱱᱚᱛ ᱟᱠᱟᱫᱟ᱾ ᱛᱮᱥᱟᱨᱟᱜ ᱩᱥᱟᱹᱨᱟᱛᱮ ᱩᱫᱟᱦᱚᱨᱚᱱ ᱵᱚᱱ ᱧᱮᱞᱟ᱾ ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱮᱭᱟᱭᱟᱜ ᱢᱟᱦᱟ ᱫᱚ ᱮᱴᱟᱜ ᱯᱟᱹᱦᱤᱞ ᱠᱷᱚᱡ ᱛᱩᱨᱩᱭ ᱢᱟᱦᱟ ᱚᱠᱟᱴᱟᱜ ᱛᱟᱦᱮᱸ ᱠᱟᱱᱟ, ᱤᱱᱠᱟᱱ ᱜᱮ ᱛᱟᱦᱮᱸ ᱠᱟᱱᱟ, ᱢᱮᱱᱠᱷᱟᱱ ᱤᱥᱥᱚᱨ ᱫᱚ ᱮᱭᱟᱭᱟᱜ ᱢᱟᱦᱟ ᱫᱚ ᱵᱷᱮᱜᱟᱨ ᱠᱮᱫᱟᱭ, ᱟᱞᱟᱜᱽ ᱠᱮᱫᱟᱭ, ᱥᱩᱫᱷ ᱠᱮᱫᱟᱭ᱾ ᱚᱱᱟ ᱫᱚ ᱵᱷᱤᱱᱱᱚᱛᱟ ᱚᱱᱟᱨᱮ ᱛᱟᱦᱮᱸ ᱠᱟᱱᱟ, ᱰᱤᱯᱷᱟᱨᱮᱱᱴ ᱜᱮ᱾ ᱩᱱᱤ ᱫᱚ ᱡᱚᱛᱚ ᱦᱚᱲ ᱠᱚ ᱥᱟᱢᱟᱝ ᱨᱮ ᱩᱱᱤ ᱫᱚ ᱞᱟᱹᱭ ᱠᱮᱫᱟ ᱡᱮ ᱱᱚᱣᱟ ᱫᱚ ᱱᱚᱣᱟ ᱢᱮᱱᱛᱮ ᱛᱟᱦᱮᱱ ᱡᱟᱹᱨᱩᱲ ᱠᱟᱱᱟ᱾ ᱤᱱᱟᱹ ᱠᱟᱛᱮ ᱴᱷᱟᱹᱭ ᱵᱟᱵᱚᱫ ᱛᱮᱵᱚᱱ ᱧᱮᱞ ᱠᱮᱫᱟ, ᱱᱚᱣᱟ ᱴᱷᱟᱹᱭ ᱫᱚ ᱮᱴᱟᱜ ᱡᱟᱭᱜᱟ ᱨᱮᱭᱟᱜ ᱴᱷᱟᱹᱭ ᱞᱮᱠᱟ ᱜᱮ ᱧᱮᱞᱚᱜ ᱠᱟᱱᱟ, ᱢᱮᱱᱠᱷᱟᱱ ᱤᱥᱥᱚᱨ ᱫᱚ ᱚᱱᱟ ᱫᱚ ᱟᱞᱟᱜᱽ ᱠᱮᱫᱟᱭ, ᱵᱷᱮᱜᱟᱨ ᱠᱮᱫᱟᱭ, ᱥᱟᱯᱷᱟ ᱠᱮᱫᱟᱭ, ᱥᱩᱫᱽᱫᱷᱤᱠᱚᱨᱚᱱ ᱠᱮᱫᱟᱭ, ᱟᱨ ᱤᱱᱟᱹ ᱠᱟᱛᱮ ᱚᱱᱟ ᱴᱷᱟᱹᱭ ᱫᱚ ᱵᱷᱤᱱᱱᱚ ᱛᱟᱦᱮᱸ ᱠᱟᱱᱟ᱾ ᱦᱩᱭ ᱫᱟᱲᱮᱭᱟᱜᱼᱟ ᱧᱮᱞᱚᱜ ᱨᱮᱫᱚ ᱵᱷᱤᱱ ᱵᱟᱭ ᱧᱮᱞᱚᱜ ᱠᱟᱱᱟ, ᱢᱮᱱᱠᱷᱟᱱ ᱤᱥᱥᱚᱨ ᱫᱚ ᱢᱮᱛᱟᱣᱟᱜ ᱠᱟᱱᱟ ᱡᱮ ᱱᱚᱣᱟ ᱡᱟᱭᱜᱟ ᱫᱚ ᱵᱷᱤᱱ ᱜᱮᱭᱟ, ᱱᱚᱣᱟ ᱡᱟᱭᱜᱟ ᱫᱚ ᱤᱧ ᱫᱚᱧ ᱡᱩᱫᱟᱹ ᱜᱮᱧ ᱞᱮᱠᱷᱟᱣᱟᱜ ᱠᱟᱱᱟ, ᱤᱧ ᱫᱚ ᱡᱩᱫᱟᱹ ᱜᱮᱧ ᱧᱮᱞ ᱮᱫᱟ, ᱟᱨ ᱟᱢᱤᱧ ᱞᱟᱹᱭᱟᱢ ᱠᱟᱱᱟ, ᱟᱢᱟᱜ ᱡᱟᱸᱜᱟ ᱠᱷᱚᱱ ᱠᱷᱟᱨᱯᱟ ᱫᱚ ᱵᱩᱡᱽ ᱛᱟᱢ᱾ ᱥᱚᱱᱚᱛ ᱴᱷᱟᱹᱭ ᱠᱟᱱᱟ᱾ ᱛᱮᱥᱟᱨᱟᱜ ᱡᱤᱱᱤᱥ, ᱛᱮᱥᱟᱨᱟᱜ ᱩᱫᱟᱦᱚᱨᱚᱱ ᱵᱚᱱ ᱧᱮᱞᱟ, ᱚᱠᱟᱴᱟᱜ ᱫᱚᱵᱚᱱ ᱧᱟᱢ ᱮᱫᱟ ᱮᱠᱥᱳᱰᱟᱥ ᱨᱮᱜᱮ, ᱩᱰᱩᱠ ᱪᱟᱞᱟᱜ ᱯᱩᱛᱷᱤ ᱨᱮᱜᱮ, ᱩᱰᱩᱠ ᱪᱟᱞᱟᱜ ᱯᱩᱛᱷᱤ ᱨᱮ, ᱟᱨ ᱚᱱᱟ ᱨᱮᱭᱟᱜ 28 ᱦᱟᱹᱴᱤᱧ, 28 ᱚᱫᱽᱫᱷᱟᱭ, ᱮᱠᱥᱳᱰᱟᱥ 28 ᱪᱮᱯᱴᱟᱨ, ᱱᱤᱨᱜᱚᱢᱚᱱ, ᱩᱰᱩᱠ ᱪᱟᱞᱟᱜ ᱯᱩᱛᱷᱤ, ᱚᱱᱟ ᱨᱮᱭᱟᱜ 28 ᱦᱟᱹᱴᱤᱧ ᱟᱨ 31 ᱠᱟᱹᱞᱤ ᱠᱷᱚᱱ 36 ᱠᱟᱹᱞᱤ ᱦᱟᱹᱵᱤᱡ᱾ Exodus chapter 28, verses 31 to 36. निर्गमन 28 अध्याय, उसके 31 पद से लेकर के 36 पद तक। ᱫᱮᱞᱟ ᱵᱚᱱ ᱯᱟᱲᱦᱟᱣᱟ᱾ ᱱᱚᱰᱮ ᱟᱯᱮ ᱡᱚᱛᱚ ᱦᱚᱲ ᱠᱚ ᱞᱟᱹᱜᱤᱫ ᱤᱧ ᱯᱟᱲᱦᱟᱣᱮᱫ ᱛᱟᱵᱚᱱᱟ᱾ ᱱᱚᱝᱠᱟ ᱚᱞ ᱠᱟᱱᱟ, ᱟᱢ ᱫᱚ ᱮᱯᱷᱚᱫ ᱨᱮᱭᱟᱜ ᱡᱷᱟᱞᱚᱨ ᱟᱝᱨᱚᱯ ᱫᱚ ᱞᱤᱞ ᱨᱚᱝ ᱠᱤᱪᱨᱤᱡ ᱛᱮ ᱵᱮᱱᱟᱣ ᱚᱪᱚᱭ ᱢᱮ᱾ ᱱᱚᱰᱮ ᱛᱤᱨᱮ ᱢᱤᱥᱚᱨ ᱫᱤᱥᱚᱢ ᱠᱷᱚᱱ ᱤᱥᱨᱟᱭᱮᱞᱤ ᱠᱚ, ᱤᱥᱨᱟᱭᱮᱞᱤ ᱡᱟᱹᱛ ᱠᱚ ᱩᱰᱩᱠ ᱚᱪᱚᱭᱮᱱᱟ, ᱜᱩᱞᱟᱢᱤ ᱠᱷᱚᱱ ᱠᱚ ᱩᱰᱩᱠ ᱚᱪᱚᱭᱮᱱᱟ ᱟᱨ ᱠᱚ ᱪᱟᱞᱟᱜ ᱠᱟᱱ ᱛᱟᱦᱮᱱᱟ᱾ ᱤᱥᱥᱚᱨ ᱫᱚ ᱟᱭᱢᱟ ᱦᱩᱠᱩᱢᱮ ᱮᱢᱟᱣᱟᱫ ᱠᱚᱣᱟ ᱟᱨ ᱢᱮᱛᱟᱣᱟᱫ ᱠᱚᱣᱟ ᱡᱮ, "ᱟᱯᱮ ᱪᱤᱠᱟᱛᱮ ᱤᱧ ᱯᱮ ᱚᱬᱦᱮ ᱥᱟᱨᱦᱟᱣ ᱯᱮ ᱤᱢᱟᱹᱧᱟ?" ᱟᱫᱚ ᱚᱱᱟ ᱞᱟᱹᱜᱤᱫ ᱱᱟᱭᱠᱮ ᱡᱮᱢᱚᱱ ᱠᱚ ᱛᱟᱦᱮᱱ, ᱟᱨ ᱱᱟᱭᱠᱮ ᱠᱚᱣᱟᱜ ᱪᱮᱫ ᱪᱮᱫ ᱦᱚᱨᱚᱜ ᱠᱤᱪᱨᱤᱡ ᱠᱚ ᱛᱟᱦᱮᱱᱟ, ᱪᱮᱫ ᱞᱮᱠᱟ ᱩᱱᱠᱩ ᱫᱚ ᱛᱟᱦᱮᱱᱟᱠᱚ, ᱚᱱᱟ ᱨᱮᱭᱟᱜ ᱱᱤᱭᱚᱢ ᱱᱚᱰᱮ ᱞᱟᱹᱭᱮᱫ ᱠᱟᱱᱟ᱾ ᱟᱨ ᱚᱱᱟᱜᱮ ᱤᱧ ᱯᱟᱲᱦᱟᱣᱮᱫ ᱠᱟᱱ ᱛᱟᱵᱚᱱᱟ᱾ ᱟᱢ ᱫᱚ ᱮᱯᱷᱚᱫ ᱨᱮᱭᱟᱜ ᱡᱷᱟᱞᱚᱨ ᱟᱝᱨᱚᱯ ᱫᱚ ᱞᱤᱞ ᱨᱚᱝ ᱠᱤᱪᱨᱤᱡ ᱛᱮ ᱵᱮᱱᱟᱣ ᱚᱪᱚᱭ ᱢᱮ᱾ ᱚᱱᱟᱨᱮ ᱵᱚᱦᱚᱜ ᱵᱚᱞᱚᱜ ᱞᱟᱹᱜᱤᱫ ᱛᱟᱞᱟᱨᱮ ᱢᱤᱫᱴᱮᱱ ᱵᱷᱩᱜᱟᱹᱜ ᱛᱟᱦᱮᱱ ᱡᱟᱹᱨᱩᱲᱟ, ᱟᱨ ᱚᱱᱟ ᱵᱷᱩᱜᱟᱹᱜ ᱵᱟᱦᱨᱮ ᱛᱮ ᱫᱚ ᱥᱤᱞᱟᱹᱭ ᱠᱟᱛᱮ ᱫᱷᱟᱹᱨᱤ ᱵᱮᱱᱟᱣ ᱡᱟᱹᱨᱩᱲᱟ, ᱡᱮᱢᱚᱱ ᱟᱞᱚ ᱚᱲᱮᱡᱚᱜ᱾ ᱟᱨ ᱚᱱᱟ ᱨᱮᱭᱟᱜ ᱞᱟᱛᱟᱨ ᱟᱧᱪᱟᱨᱮ ᱵᱮᱲᱦᱟᱭ ᱛᱮ ᱞᱤᱞ ᱨᱚᱝ, ᱵᱮᱸᱜᱟᱲ ᱨᱚᱝ ᱟᱨ ᱟᱨᱟᱜ ᱨᱚᱝ ᱠᱤᱪᱨᱤᱡ ᱛᱮ ᱟᱱᱟᱨ ᱡᱚ ᱵᱮᱱᱟᱣ ᱚᱪᱚᱭ ᱢᱮ᱾ ᱟᱨ ᱟᱝᱨᱚᱯ ᱞᱟᱛᱟᱨ ᱵᱮᱲᱦᱟᱭ ᱛᱮ ᱟᱱᱟᱨ ᱛᱟᱞᱟ ᱥᱚᱱᱟ ᱨᱮᱭᱟᱜ ᱜᱷᱟᱱᱴᱤ ᱞᱟᱜᱟᱣ ᱚᱪᱚᱭ ᱢᱮ᱾ ᱚᱭᱚᱱ ᱟᱝᱨᱚᱯ ᱞᱟᱛᱟᱨ ᱵᱮᱲᱦᱟᱭ ᱛᱮ ᱢᱤᱫᱴᱮᱱ ᱟᱱᱟᱨ ᱡᱚ ᱟᱨ ᱤᱱᱟᱹ ᱠᱟᱛᱮ ᱢᱤᱫᱴᱮᱱ ᱥᱚᱱᱟ ᱨᱮᱭᱟᱜ ᱜᱷᱟᱱᱴᱤ, ᱟᱨᱦᱚᱸ ᱟᱱᱟᱨ ᱡᱚ ᱟᱨ ᱥᱚᱱᱟ ᱨᱮᱭᱟᱜ ᱜᱷᱟᱱᱴᱤ ᱱᱚᱝᱠᱟ ᱜᱮ ᱵᱮᱲᱦᱟᱭ ᱛᱮ ᱞᱟᱜᱟᱣ ᱟᱹᱪᱩᱨ ᱚᱪᱚᱭ ᱢᱮ᱾ ᱦᱟᱨᱩᱱ ᱫᱚ ᱥᱮᱣᱟ ᱠᱟᱹᱢᱤ ᱡᱚᱠᱷᱮᱡ ᱚᱱᱟᱭ ᱦᱚᱨᱚᱜᱟ᱾ ᱚᱱᱟ ᱤᱭᱟᱹᱛᱮ ᱛᱮᱦᱮᱧ ᱦᱟᱯᱲᱟᱢ ᱠᱚ, ᱯᱟᱥᱴᱚᱨ ᱠᱚ ᱚᱱᱠᱟᱱᱟᱜ ᱠᱤᱪᱨᱤᱡ ᱠᱚ ᱦᱚᱨᱚᱜᱟ᱾ ᱟᱫᱚ ᱟᱹᱭᱩᱨ ᱠᱚ ᱞᱟᱹᱜᱤᱫ, ᱞᱮᱵᱤ ᱠᱚᱣᱟᱜ ᱥᱮ ᱱᱟᱭᱠᱮ ᱠᱚ ᱞᱟᱹᱜᱤᱫ ᱱᱚᱣᱟ ᱠᱤᱪᱨᱤᱡ ᱦᱚᱨᱚᱜ ᱨᱮᱭᱟᱜ ᱛᱟᱦᱮᱸ ᱠᱟᱱᱟ᱾ ᱟᱨ ᱪᱮᱫ ᱢᱮᱱᱫᱟ? ᱛᱤᱱᱨᱮ ᱩᱱᱤ ᱫᱚ ᱯᱨᱚᱵᱷᱩ ᱥᱟᱢᱟᱝ ᱨᱮ ᱥᱚᱱᱚᱛ ᱡᱟᱭᱜᱟ ᱨᱮ ᱩᱰᱩᱠ ᱵᱚᱞᱚᱜᱼᱟ, ᱩᱱᱨᱮ ᱜᱷᱟᱱᱴᱤ ᱟᱸᱡᱚᱢᱚᱜᱼᱟ᱾ ᱡᱩᱫᱤ ᱩᱱᱤ ᱵᱟᱭ ᱱᱚᱝᱠᱟ ᱞᱮᱠᱷᱟᱱᱮ ᱜᱩᱡᱩᱜᱼᱟ᱾ ᱡᱩᱫᱤ ᱩᱱᱤ ᱵᱟᱭ ᱚᱱᱠᱟ ᱞᱮᱠᱷᱟᱱᱮ ᱜᱩᱡᱩᱜᱼᱟ᱾ 36 ᱠᱟᱹᱞᱤ, ᱟᱢ ᱫᱚ ᱱᱤᱨᱟᱹ ᱥᱚᱱᱟ ᱨᱮᱭᱟᱜ ᱢᱤᱫᱴᱮᱱ ᱜᱩᱞᱟᱹᱵ ᱵᱟᱦᱟ ᱞᱮᱠᱟ ᱵᱮᱱᱟᱣ ᱚᱪᱚᱭ ᱢᱮ, ᱟᱨ ᱚᱱᱟ ᱫᱚ ᱢᱚᱦᱚᱨ ᱨᱮ ᱨᱚᱜ ᱨᱟᱠᱟᱵ ᱟᱠᱟᱱ ᱟᱠᱷᱚᱨ ᱞᱮᱠᱟ ᱚᱱᱟᱨᱮ ᱱᱚᱣᱟ ᱠᱟᱛᱷᱟ ᱨᱚᱜ ᱨᱟᱠᱟᱵ ᱚᱪᱚᱭ ᱢᱮ, ᱯᱨᱚᱵᱷᱩ ᱞᱟᱹᱜᱤᱫ ᱥᱟᱢᱟᱝᱚᱜ᱾ ᱯᱨᱚᱵᱷᱩ ᱞᱟᱹᱜᱤᱫ ᱥᱟᱢᱟᱝᱚᱜ᱾ ᱯᱨᱚᱵᱷᱩ ᱞᱟᱹᱜᱤᱫ ᱥᱟᱢᱟᱝᱚᱜ᱾ ᱦᱤᱱᱫᱤ ᱵᱟᱭᱵᱮᱞ ᱨᱮ ᱛᱮᱨᱮᱧ ᱯᱟᱲᱦᱟᱣ ᱠᱟᱫᱟ ᱱᱚᱣᱟ, ᱚᱸᱰᱮ ᱫᱚ ᱚᱱᱠᱟ ᱚᱞ ᱠᱟᱱᱟ, ᱚᱠᱟᱴᱟᱜ ᱡᱤᱱᱤᱥ ᱱᱚᱰᱮ ᱚᱞ ᱠᱟᱱᱟ, ᱚᱱᱟ ᱫᱚᱠᱚ ᱢᱮᱛᱟᱜᱼᱟ ᱯᱟᱴᱤᱠᱟ᱾ पट्टिका पर ये लिखा होगा, ᱢᱤᱫᱴᱮᱡ, ᱚᱠᱟᱴᱟᱜ ᱱᱚᱰᱮ ᱢᱮᱱᱫᱟᱭ, ᱟᱠᱷᱚᱨ ᱞᱮᱠᱟ ᱚᱱᱟᱨᱮ ᱱᱚᱣᱟ ᱠᱟᱛᱷᱟ ᱨᱚᱜ ᱨᱟᱠᱟᱵ ᱚᱪᱚᱭ ᱢᱮ᱾ ᱪᱮᱫ ᱨᱮ? ᱥᱚᱱᱟ ᱨᱮᱭᱟᱜ ᱢᱤᱫᱴᱮᱱ ᱜᱩᱞᱟᱹᱵ ᱵᱟᱦᱟ ᱞᱮᱠᱟ ᱵᱮᱱᱟᱣ ᱚᱪᱚᱭ ᱢᱮ, ᱟᱨ ᱚᱱᱟ ᱫᱚ ᱢᱚᱦᱚᱨ ᱨᱮ ᱨᱚᱜ ᱨᱟᱠᱟᱵ ᱟᱠᱟᱱ ᱚᱠᱷᱚᱨ ᱞᱮᱠᱟ ᱚᱱᱟᱨᱮ ᱱᱚᱣᱟ ᱠᱟᱛᱷᱟ ᱨᱚᱜ ᱨᱟᱠᱟᱵ ᱚᱪᱚᱭ ᱢᱮ, ᱯᱨᱚᱵᱷᱩ ᱞᱟᱹᱜᱤᱫ ᱥᱟᱢᱟᱝᱚᱜ᱾ ᱦᱤᱱᱫᱤ ᱛᱮᱫᱚ ᱚᱞ ᱠᱟᱱᱟ, यहोवा के लिए पवित्र᱾ ᱢᱮᱛᱟᱜ ᱢᱮ, ᱯᱨᱚᱵᱷᱩ ᱞᱟᱹᱜᱤᱫ ᱥᱚᱱᱚᱛ ᱜᱮᱭᱟᱭ ᱱᱩᱭ ᱦᱚᱲ᱾ ᱚᱠᱚᱭ ᱚᱱᱟ ᱦᱚᱨᱚᱜᱟᱭ, ᱚᱱᱟ ᱧᱮᱞ ᱛᱮ ᱡᱮᱢᱚᱱ ᱠᱚ ᱵᱟᱰᱟᱭ ᱧᱟᱢ ᱫᱟᱲᱮᱭᱟᱜ, ᱱᱩᱭ ᱫᱚ ᱯᱨᱚᱵᱷᱩ ᱞᱟᱹᱜᱤᱫ ᱥᱚᱱᱚᱛ ᱜᱮᱭᱟᱭ᱾ ᱪᱮᱫ ᱦᱩᱭᱱᱟ ᱱᱚᱣᱟᱛᱮ? ᱪᱮᱫ ᱵᱚᱱ ᱵᱟᱰᱟᱭ ᱧᱟᱢ ᱫᱟᱲᱮᱭᱟᱜᱼᱟ? ᱤᱥᱨᱟᱭᱮᱞ ᱥᱚᱢᱟᱡᱽ ᱨᱮ ᱡᱚᱛᱚ ᱦᱚᱲ ᱜᱮ ᱥᱚᱢᱟᱱ ᱜᱮ ᱠᱚ ᱛᱟᱦᱮᱸ ᱠᱟᱱᱟ, ᱢᱮᱱᱠᱷᱟᱱ ᱚᱠᱚᱭ ᱥᱮᱵᱟ ᱫᱮᱣᱟ ᱨᱮᱭᱟᱜ ᱠᱚ ᱠᱟᱹᱢᱤᱭᱟ, ᱥᱮᱵᱟ ᱫᱮᱣᱟ ᱨᱮᱭᱟᱜ ᱠᱟᱹᱢᱤ ᱡᱚᱠᱷᱮᱡ ᱤᱥᱚᱨᱟᱜ ᱦᱩᱠᱩᱢ ᱞᱟᱹᱭ ᱞᱟᱹᱜᱤᱫ ᱥᱮ ᱚᱠᱟᱴᱟᱜ ᱫᱟᱲᱮ ᱤᱥᱚᱨ ᱥᱟᱢᱟᱝ ᱨᱮ ᱥᱩᱨ ᱦᱩᱭᱩᱜᱼᱟ, ᱠᱟᱹᱭ ᱨᱮᱭᱟᱜ ᱚᱠᱟᱴᱟᱜ ᱯᱟᱯ ᱵᱟᱹᱞᱤ ᱠᱚ ᱢᱮᱛᱟᱜᱼᱟ, ᱦᱳᱢ ᱵᱟᱹᱞᱤ ᱠᱚ ᱢᱮᱛᱟᱜᱼᱟ, ᱡᱟᱦᱟᱱᱟᱜ ᱨᱮᱭᱟᱜ ᱜᱮ ᱛᱤᱨᱮ ᱠᱚ ᱠᱟᱹᱢᱤᱭᱟ, ᱩᱱᱨᱮ ᱱᱚᱣᱟ ᱠᱤᱪᱨᱤᱡ ᱠᱚ, ᱱᱚᱣᱟ ᱦᱚᱨᱚᱜ ᱟᱜ ᱠᱚ ᱦᱚᱨᱚᱜᱟ᱾ ᱟᱨ ᱚᱱᱟᱨᱮ ᱚᱞ ᱴᱷᱤᱠ ᱠᱟᱱᱟ, ᱛᱤᱨᱮ ᱡᱚᱛᱚ ᱦᱚᱲ ᱢᱤᱫ ᱛᱮᱠᱚ ᱛᱤᱸᱜᱩᱱᱟ, ᱟᱫᱚ ᱡᱩᱫᱟᱹ ᱛᱮ ᱩᱱᱠᱩ ᱫᱚᱠᱚ ᱧᱮᱞ ᱧᱟᱢᱚᱜᱼᱟ, ᱟᱞᱟᱜᱽ ᱜᱮᱠᱚ ᱧᱮᱞ ᱧᱟᱢᱚᱜᱼᱟ᱾ ᱡᱚᱛᱚ ᱦᱚᱲ ᱠᱚ ᱥᱟᱢᱟᱝ ᱨᱮᱜᱮ ᱛᱟᱦᱮᱱᱟ, ᱢᱮᱱᱠᱷᱟᱱ ᱟᱞᱟᱜᱽ ᱜᱮᱠᱚ ᱧᱮᱞ ᱧᱟᱢᱚᱜᱼᱟ, ᱵᱷᱮᱜᱟᱨ ᱜᱮᱠᱚ ᱧᱮᱞᱚᱜᱼᱟ᱾ ᱮᱱᱛᱮ ᱩᱱᱠᱩ ᱫᱚ ᱤᱧᱤᱧ ᱥᱟᱯᱷᱟᱣ ᱟᱠᱟᱫ ᱠᱚᱣᱟ᱾ ᱮᱱᱛᱮ ᱩᱱᱠᱩ ᱫᱚ ᱡᱚᱛᱚ ᱦᱚᱲ ᱠᱚ ᱛᱟᱞᱟ ᱨᱮᱜᱮ ᱠᱚ ᱛᱟᱦᱮᱱᱟ, ᱢᱮᱱᱠᱷᱟᱱ ᱵᱷᱤᱱᱱ ᱜᱮᱠᱚ ᱧᱮᱞᱚᱜᱼᱟ᱾ सबके सामने वो लोग होंगे, लेकिन वे लोग भिन्न होंगे, क्योंकि उनकी पट्टिका में लिखा होगा कि परमेश्वर के लिए पवित्र। ᱛᱟᱦᱮᱱ ᱫᱚ ᱡᱚᱛᱚ ᱦᱚᱲ ᱠᱚ ᱛᱟᱞᱟ ᱨᱮᱜᱮ ᱠᱚ ᱛᱟᱦᱮᱱᱟ᱾ ᱱᱩᱠᱩ ᱱᱟᱭᱠᱮ, ᱱᱩᱠᱩ ᱫᱚ ᱡᱚᱛᱚ ᱥᱚᱢᱟᱡᱽ ᱠᱚ ᱛᱟᱞᱟ ᱨᱮᱜᱮ ᱠᱚ ᱛᱟᱦᱮᱱᱟ, ᱢᱮᱱᱠᱷᱟᱱ ᱮᱱᱛᱮ ᱥᱮᱣᱟ ᱡᱚᱠᱷᱮᱡ ᱚᱠᱟᱴᱟᱜ ᱟᱝᱜᱽᱨᱚᱵ ᱠᱚ ᱦᱚᱨᱚᱜᱟ, ᱚᱱᱟᱛᱮ ᱵᱟᱰᱟᱭᱚᱜᱼᱟ ᱡᱮ ᱱᱩᱠᱩ ᱫᱚ ᱤᱥᱥᱚᱨ ᱜᱮ ᱵᱷᱮᱜᱟᱨ ᱟᱠᱟᱫ ᱠᱚᱣᱟ, ᱱᱩᱠᱩ ᱫᱚ ᱤᱥᱥᱚᱨ ᱜᱮ ᱥᱚᱱᱚᱛ ᱟᱠᱟᱫ ᱠᱚᱣᱟ, ᱱᱩᱠᱩ ᱫᱚ ᱢᱟᱱᱣᱟ ᱠᱚ ᱛᱟᱞᱟᱨᱮ ᱛᱟᱦᱮᱱ ᱠᱟᱛᱮ ᱟᱞᱟᱜᱽ ᱜᱮᱠᱚ ᱞᱮᱠᱷᱟᱜᱼᱟ᱾ ᱤᱥᱥᱚᱨ ᱫᱚ ᱩᱱᱠᱩ ᱫᱚ ᱵᱷᱤᱱᱱ ᱜᱮ, ᱰᱤᱯᱷᱟᱨᱮᱱᱴ ᱜᱮᱠᱚ ᱞᱮᱠᱷᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱯᱮ ᱡᱚᱛᱚ ᱚᱠᱚᱭ ᱢᱟᱱᱚᱛᱟᱱ ᱦᱚᱲ ᱱᱚᱰᱮ ᱯᱮ ᱦᱮᱡ ᱡᱟᱨᱣᱟ ᱟᱠᱟᱱ, ᱤᱥᱚᱨᱟᱜ ᱠᱟᱛᱷᱟ ᱯᱮ ᱟᱸᱡᱚᱢ ᱮᱫᱟ, ᱟᱹᱰᱤ ᱢᱚᱡᱽ ᱠᱟᱛᱷᱟ ᱠᱟᱱᱟ᱾ ᱟᱨ ᱟᱫᱚᱢ ᱦᱚᱲ ᱫᱚ ᱯᱟᱥᱮᱡ ᱤᱥᱚᱨᱟᱜ ᱠᱟᱛᱷᱟ ᱦᱚᱸᱵᱚᱱ ᱯᱟᱥᱱᱟᱣᱮᱫ ᱠᱟᱱᱟ᱾ ᱥᱚᱱᱚᱛ ᱨᱮᱭᱟᱜ ᱩᱱᱟᱹᱜ ᱠᱷᱟᱸᱫᱽᱨᱤᱝ ᱢᱟᱱᱮ ᱛᱮ ᱱᱤᱛ ᱦᱟᱹᱵᱤᱡ ᱵᱚᱱ ᱵᱩᱡᱷᱟᱹᱣ ᱧᱟᱢ ᱠᱟᱫᱟ? ᱡᱩᱫᱤ ᱵᱚᱱ ᱧᱮᱞ ᱞᱮᱠᱷᱟᱡ, ᱤᱥᱚᱨᱟᱜ ᱠᱟᱛᱷᱟ ᱨᱮ ᱟᱵᱚ ᱛᱤᱱᱟᱹᱜ ᱵᱤᱥᱣᱟᱹᱥᱤ ᱦᱚᱲ ᱠᱟᱱᱟ ᱵᱚᱱ, ᱤᱥᱚᱨ ᱵᱚᱱ ᱯᱟᱸᱡᱟᱭᱮᱫᱮ ᱠᱟᱱ, ᱤᱥᱚᱨᱟᱜ ᱠᱟᱛᱷᱟ ᱞᱮᱠᱟᱛᱮ ᱵᱚᱱ ᱛᱟᱲᱟᱢ ᱤᱫᱤᱭᱮᱫ ᱠᱟᱱᱟ᱾ ᱫᱤᱥᱟᱹᱭ ᱢᱟ, ᱤᱥᱚᱨᱟᱜ ᱠᱟᱛᱷᱟ ᱢᱮᱛᱟ ᱵᱚᱱ ᱠᱟᱱᱟ ᱡᱮ ᱟᱢ ᱫᱚ ᱵᱟᱪᱷᱟᱣ ᱠᱟᱱ ᱤᱧ ᱨᱮᱱ ᱯᱨᱚᱡᱟ ᱠᱟᱱᱟ ᱯᱮ᱾ ᱟᱵᱚ ᱫᱚ ᱡᱤᱥᱩ ᱢᱟᱹᱥᱤᱭᱟᱜ ᱢᱟᱭᱟᱢ ᱛᱮᱵᱚᱱ ᱟᱹᱨᱩᱵ ᱥᱟᱯᱷᱟᱣ ᱠᱟᱱᱟ᱾ ᱟᱨ ᱟᱵᱚ ᱫᱚᱵᱚᱱ ᱵᱷᱮᱜᱟᱨ ᱠᱟᱱᱟ᱾ ᱟᱵᱚ ᱫᱚᱵᱚᱱ ᱥᱚᱱᱚᱛ ᱚᱪᱚ ᱠᱟᱱᱟ᱾ ᱡᱤᱥᱩ ᱢᱟᱹᱥᱤᱭᱟᱜ ᱢᱟᱭᱟᱢ ᱛᱮ ᱟᱵᱚ ᱫᱚᱵᱚᱱ ᱥᱟᱯᱷᱟᱣ ᱠᱟᱱᱟ᱾ ᱤᱥᱚᱨᱟᱜ ᱠᱟᱛᱷᱟ ᱛᱮ ᱟᱵᱚ ᱫᱚᱵᱚᱱ ᱟᱹᱨᱩᱵ ᱥᱟᱯᱷᱟᱣ ᱠᱟᱱᱟ᱾ ᱟᱵᱚ ᱫᱚᱵᱚᱱ ᱟᱞᱟᱜᱽ ᱠᱟᱱᱟ᱾ ᱟᱵᱚ ᱫᱚᱵᱚᱱ ᱵᱷᱮᱜᱟᱨ ᱦᱚᱪᱚ ᱟᱠᱟᱱᱟ, ᱟᱵᱚ ᱫᱚᱵᱚᱱ ᱥᱟᱯᱷᱟ ᱦᱚᱪᱚ ᱟᱠᱟᱱᱟ, ᱥᱩᱫᱽᱫᱷᱤᱠᱚᱨᱚᱱ ᱦᱩᱭ ᱠᱟᱱ ᱛᱟᱵᱚᱱᱟ᱾ ᱮᱠᱮᱱ ᱤᱱᱟᱹ ᱢᱚᱛᱚ ᱫᱚ ᱵᱟᱝ, ᱟᱵᱚ ᱫᱚ ᱰᱤᱯᱷᱟᱨᱮᱱᱴ ᱧᱮᱞᱚᱜ ᱡᱟᱹᱨᱩᱲ ᱠᱟᱱ ᱛᱟᱵᱚᱱᱟ᱾ ᱟᱵᱚ ᱫᱚᱵᱚᱱ ᱵᱷᱮᱜᱟᱨ ᱦᱚᱪᱚ ᱟᱠᱟᱱᱟ᱾ ᱟᱵᱚ ᱫᱚ ᱡᱩᱫᱟᱹ ᱜᱮ ᱧᱮᱞᱚᱜ ᱡᱟᱹᱨᱩᱲ ᱠᱟᱱ ᱛᱟᱵᱚᱱᱟ᱾ ᱟᱵᱚ ᱛᱤᱱᱟᱹᱜ ᱢᱟᱹᱥᱤᱦᱤ ᱠᱟᱱᱟ ᱵᱚᱱ, ᱤᱥᱥᱚᱨ ᱵᱚᱱ ᱵᱟᱰᱟᱭ ᱠᱟᱫᱮᱭᱟ, ᱤᱥᱥᱚᱨᱟᱜ ᱦᱩᱠᱩᱢ ᱵᱚᱱ ᱵᱟᱛᱟᱣ ᱫᱟ, ᱜᱤᱨᱡᱟᱹ ᱛᱮᱵᱚᱱ ᱪᱟᱞᱟᱜ ᱠᱟᱱᱟ, ᱚᱬᱦᱮ ᱥᱮᱨᱮᱧ ᱫᱟᱵᱚᱱ, ᱟᱨ ᱵᱚᱱ ᱢᱮᱛᱟᱣᱟᱜ ᱠᱟᱱᱟ, "ᱤᱥᱥᱚᱨ ᱫᱚᱧ ᱵᱟᱰᱟᱭ ᱠᱟᱫᱮᱭᱟ, ᱤᱥᱥᱚᱨ ᱫᱚ ᱤᱧ ᱨᱮᱱ ᱤᱥᱥᱚᱨ ᱠᱟᱱᱟᱭ, ᱤᱧ ᱡᱟᱦᱟᱸ ᱛᱤᱨᱮᱜᱮᱧ ᱠᱚᱭᱡᱚᱝ ᱫᱟ, ᱤᱥᱥᱚᱨ ᱤᱧᱟᱹᱜ ᱠᱚᱭᱡᱚᱝ ᱟᱸᱡᱚᱢ ᱫᱟᱭ᱾" ᱟᱭᱢᱟ ᱫᱚᱢ ᱟᱵᱚ ᱫᱚ ᱤᱥᱥᱚᱨᱟᱜ ᱦᱟᱦᱟᱲᱟ ᱠᱟᱹᱢᱤ ᱵᱚᱱ ᱟᱸᱡᱚᱢ ᱠᱟᱫᱟ᱾ ᱢᱮᱱᱠᱷᱟᱱ ᱮᱱ ᱨᱮᱦᱚᱸ ᱱᱚᱣᱟ ᱫᱷᱟᱹᱨᱛᱤ ᱨᱮᱜᱮ ᱢᱮᱱᱟᱜ ᱵᱚᱱᱟ᱾ ᱫᱷᱟᱹᱨᱛᱤ ᱨᱮ ᱛᱟᱦᱮᱱ ᱡᱚᱠᱷᱮᱡ ᱫᱤᱥᱟᱹ ᱦᱩᱭᱩᱜ ᱛᱟᱵᱚᱱᱟ, ᱫᱷᱟᱹᱨᱛᱤ ᱨᱮᱱ ᱚᱠᱟ ᱠᱚ ᱪᱤᱠᱟᱭᱫᱟ, ᱵᱮᱯᱟᱹᱛᱭᱟᱹᱣ ᱦᱚᱲ, ᱧᱩᱛ ᱨᱮ ᱢᱮᱱᱟᱜ ᱦᱚᱲ ᱚᱠᱟᱴᱟᱜ ᱠᱚ ᱪᱤᱠᱟᱭᱮᱫ ᱠᱟᱱ, ᱟᱵᱚᱣᱟᱜ ᱡᱤᱭᱚᱱ ᱨᱮ ᱚᱱᱟ ᱵᱟᱝ ᱛᱟᱦᱮᱱ ᱡᱟᱹᱨᱩᱲᱟ᱾ ᱮᱱᱛᱮ ᱟᱵᱚ ᱫᱚᱵᱚᱱ ᱵᱷᱮᱜᱟᱨ ᱦᱚᱪᱚ ᱟᱠᱟᱱᱟ, ᱟᱵᱚ ᱫᱚᱵᱚᱱ ᱥᱟᱯᱷᱟ ᱦᱚᱪᱚ ᱟᱠᱟᱱᱟ᱾ ᱟᱨ ᱟᱵᱚ ᱫᱚ ᱩᱱᱠᱩ ᱛᱟᱞᱟ ᱨᱮᱜᱮ ᱛᱟᱦᱮᱱ ᱠᱟᱛᱮ ᱚᱠᱟᱴᱟᱜ ᱵᱷᱤᱱᱱᱚᱛᱟ ᱦᱮᱱᱟᱜᱼᱟ, ᱰᱤᱯᱷᱟᱨᱮᱱᱥᱮᱥ ᱦᱮᱱᱟᱜᱼᱟ, ᱚᱱᱟ ᱡᱮᱢᱚᱱ ᱠᱚ ᱧᱮᱞ ᱧᱟᱢ᱾ ᱤᱥᱥᱚᱨ ᱛᱮᱦᱮᱧ ᱟᱵᱚ ᱛᱩᱞᱩᱡ ᱜᱟᱞᱢᱟᱨᱟᱣ ᱞᱟᱹᱜᱤᱫ ᱢᱮᱱᱮᱫ ᱠᱟᱱᱟ᱾ ᱫᱮᱞᱟ ᱵᱚᱱ ᱵᱤᱰᱟᱹᱣ ᱢᱟ, ᱟᱯᱱᱟᱨᱟᱜ ᱡᱤᱭᱚᱱ ᱟᱵᱚ ᱵᱚᱱ ᱧᱮᱞᱟ ᱡᱮ ᱟᱵᱚᱣᱟᱜ ᱡᱤᱭᱚᱱ ᱚᱱᱠᱟᱱᱟᱜ ᱰᱤᱯᱷᱟᱨᱮᱱᱥ ᱥᱚᱫᱚᱨ ᱮᱫᱟ᱾ ᱱᱚᱣᱟ ᱫᱷᱟᱹᱨᱛᱤ ᱨᱮ ᱢᱟᱱᱣᱟ ᱠᱚ ᱞᱟᱹᱜᱤᱫ ᱟᱵᱚᱭᱮ ᱫᱚᱦᱚ ᱟᱠᱟᱫ ᱵᱚᱱᱟ ᱤᱥᱥᱚᱨ, ᱡᱮᱢᱚᱱ ᱵᱟᱧᱪᱟᱣ ᱨᱮᱭᱟᱜ ᱥᱟᱸᱫᱮᱥ ᱟᱵᱚᱣᱟᱜ ᱵᱮᱵᱚᱦᱟᱨ ᱛᱮ, ᱟᱵᱚᱣᱟᱜ ᱞᱟᱲᱪᱟᱲ ᱛᱮ, ᱟᱵᱚ ᱟᱰᱮᱯᱟᱥᱮ ᱨᱮ ᱚᱠᱚᱭ ᱢᱮᱱᱟᱜ ᱠᱚ, ᱤᱧ ᱟᱰᱮᱯᱟᱥᱮ ᱨᱮ ᱚᱠᱚᱭ ᱢᱮᱱᱟᱜ ᱠᱚ, ᱤᱧᱟᱹᱜ ᱥᱚᱢᱟᱡᱽ ᱟᱰᱮᱯᱟᱥᱮ ᱨᱮ ᱚᱠᱚᱭ ᱢᱮᱱᱟᱜ ᱠᱚ, ᱪᱮᱫ ᱩᱱᱠᱩ ᱠᱚ ᱧᱮᱞ ᱧᱟᱢ ᱮᱫᱟ ᱡᱮ ᱱᱩᱠᱩ ᱫᱚ, ᱱᱩᱠᱩ ᱠᱚᱭᱡᱚᱝ ᱦᱚᱲ ᱫᱚ ᱤᱥᱥᱚᱨ ᱠᱚ ᱵᱟᱰᱟᱭ ᱠᱟᱫᱮ, ᱡᱟᱣᱜᱮ ᱠᱚ ᱥᱮᱨᱮᱧᱟ, ᱡᱟᱣᱜᱮ ᱠᱚ ᱜᱟᱞᱢᱟᱨᱟᱣᱟ, ᱱᱩᱠᱩ ᱦᱚᱲ ᱫᱚ ᱥᱟᱹᱨᱤᱜᱮ ᱮᱠᱟᱞᱛᱮ ᱟᱞᱟᱜᱽ ᱜᱮᱠᱚ ᱧᱮᱞᱚᱜ ᱠᱟᱱᱟ, ᱵᱷᱮᱜᱟᱨ ᱜᱮᱠᱚ ᱧᱮᱞᱚᱜ ᱠᱟᱱᱟ᱾ ᱱᱩᱠᱩᱣᱟᱜ ᱨᱚᱲ, ᱱᱩᱠᱩᱣᱟᱜ ᱵᱮᱵᱚᱦᱟᱨ, ᱱᱩᱠᱩᱣᱟᱜ ᱜᱟᱞᱢᱟᱨᱟᱣ ᱟᱹᱰᱤ ᱡᱩᱫᱟᱹ ᱜᱮᱭᱟ᱾ ᱪᱤᱠᱟᱹᱛᱮ ᱱᱩᱠᱩ ᱫᱚ ᱟᱹᱰᱤ ᱡᱩᱫᱟᱹ ᱜᱮᱭᱟ? ᱩᱱᱠᱩ ᱡᱮᱢᱚᱱ ᱠᱚ ᱟᱴᱠᱟᱨ ᱧᱟᱢ᱾ ᱟᱨ ᱚᱱᱟ ᱤᱭᱟᱹᱛᱮ ᱟᱵᱚ ᱫᱚ ᱤᱥᱥᱚᱨ ᱴᱷᱮᱱ ᱦᱤᱡᱩᱜ ᱡᱟᱹᱨᱩᱲ ᱠᱟᱱ ᱛᱟᱵᱚᱱᱟ᱾ ᱡᱟᱣᱜᱮ ᱠᱚᱭ ᱡᱚᱝ ᱡᱟᱹᱨᱩᱲ ᱠᱟᱱᱟ᱾ ᱡᱩᱫᱤ ᱚᱱᱠᱟᱱᱟᱜ ᱡᱤᱭᱚᱱ ᱵᱚᱱ ᱠᱷᱮᱢᱟᱣᱮᱫ ᱠᱟᱱ ᱠᱷᱟᱡ, ᱟᱹᱰᱤ ᱩᱥᱟᱹᱨᱟ ᱛᱮ ᱟᱵᱚᱣᱟᱜ ᱥᱚᱢᱟᱡᱽ ᱫᱚ ᱵᱚᱫᱚᱞᱚᱜᱼᱟ᱾ ᱟᱹᱰᱤ ᱢᱤᱫ ᱜᱷᱟᱹᱲᱤ ᱞᱟᱜᱟᱜᱼᱟ ᱱᱚᱣᱟ ᱥᱚᱢᱟᱡᱽ ᱚᱠᱟᱴᱟᱜ ᱵᱚᱱ ᱢᱮᱱ ᱵᱟᱲᱟᱭᱮᱫᱟ, ᱞᱟᱜᱟᱛᱟᱨ ᱵᱚᱱ ᱠᱚᱭ ᱡᱚᱝ ᱫᱟ, ᱢᱤᱫᱴᱮᱡ ᱥᱚᱱᱚᱛ ᱥᱚᱢᱟᱡᱽ ᱡᱮᱢᱚᱱ ᱵᱮᱱᱟᱜ, ᱢᱤᱫᱴᱮᱡ ᱱᱚᱝᱠᱟᱱᱟᱜ ᱥᱚᱢᱟᱡᱽ ᱚᱠᱟᱴᱟᱜ ᱫᱚ ᱥᱟᱹᱫᱷᱤᱱ ᱥᱚᱢᱟᱡᱽ ᱡᱮᱢᱚᱱ ᱵᱮᱱᱟᱜ, ᱚᱠᱟᱴᱟᱜ ᱟᱢᱟᱜ ᱡᱤᱭᱚᱱ ᱨᱮ, ᱤᱧᱟᱹᱜ ᱡᱤᱭᱚᱱ ᱨᱮ ᱤᱥᱥᱚᱨᱮ ᱠᱟᱹᱢᱤ ᱟᱠᱟᱫ, ᱚᱠᱟᱴᱟᱜ ᱥᱚᱱᱚᱛ ᱠᱟᱜ ᱵᱚᱱᱟ, ᱚᱱᱟ ᱨᱮᱭᱟᱜ ᱢᱟᱱᱮ ᱛᱮᱫ ᱵᱩᱡᱷᱟᱹᱣ ᱠᱟᱛᱮ ᱫᱤᱱᱟᱹᱢ ᱦᱤᱞᱳᱜ ᱨᱮᱭᱟᱜ ᱛᱟᱲᱟᱢ ᱨᱮ, ᱫᱤᱱᱟᱹᱢ ᱦᱤᱞᱳᱜ ᱨᱮᱭᱟᱜ ᱡᱤᱭᱚᱱ ᱨᱮ ᱚᱱᱠᱟᱱᱟᱜ ᱡᱤᱭᱚᱱ ᱠᱷᱮᱢᱟᱣ ᱦᱩᱭᱩᱜᱼᱟ, ᱚᱠᱟᱴᱟᱜ ᱛᱮ ᱡᱮᱢᱚᱱ ᱦᱚᱲ ᱠᱚ ᱵᱟᱰᱟᱭ ᱧᱟᱢ ᱟᱨ ᱚᱱᱠᱟ ᱞᱮᱠᱟᱛᱮ ᱟᱵᱚᱣᱟᱜ ᱥᱟᱱᱛᱟᱞ ᱥᱚᱢᱟᱡᱽ ᱯᱩᱨᱟᱹ ᱠᱮ ᱯᱩᱨᱟᱹ ᱥᱚᱢᱟᱡᱽ ᱯᱩᱨᱟᱹ ᱞᱮᱠᱟᱛᱮ ᱥᱚᱱᱚᱛ᱾ ᱤᱥᱥᱚᱨ ᱟᱵᱚ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ, ᱤᱥᱥᱚᱨ ᱴᱷᱮᱱ ᱵᱚᱱ ᱥᱩᱨᱩᱜᱼᱟ᱾ ᱡᱩᱫᱤ ᱡᱟᱦᱟᱸ ᱞᱮᱠᱟᱛᱮ ᱚᱱᱠᱟ ᱵᱚᱱ ᱟᱴᱠᱟᱨ ᱧᱟᱢ ᱮᱫᱟ, ᱚᱠᱟ ᱴᱷᱮᱡ ᱤᱧᱟᱹᱜ ᱡᱤᱭᱚᱱ ᱨᱮ, ᱟᱵᱚᱣᱟᱜ ᱡᱤᱭᱚᱱ ᱨᱮ ᱠᱚᱭ ᱡᱚᱝ ᱦᱩᱭᱩᱜᱼᱟ, ᱠᱩᱨᱩᱢᱩᱴᱩᱭ ᱦᱩᱭᱩᱜᱼᱟ, ᱡᱟᱹᱨᱩᱲᱟᱜ ᱠᱚ ᱢᱮᱱᱟᱜ ᱠᱷᱟᱡ, ᱚᱠᱟᱴᱟᱜ ᱛᱮ ᱤᱥᱥᱚᱨ ᱛᱤᱦᱤᱧ ᱤᱧᱮ ᱥᱟᱯᱷᱟᱭᱤᱧ, ᱚᱱᱟ ᱞᱟᱹᱜᱤᱫ ᱛᱮ ᱫᱮᱞᱟ ᱵᱚᱱ ᱤᱥᱥᱚᱨ ᱴᱷᱮᱱ ᱵᱚᱱ ᱥᱩᱨᱩᱜᱼᱟ, ᱫᱮᱞᱟ ᱵᱚᱱ ᱠᱚᱭ ᱡᱚᱝᱟ᱾ ᱥᱚᱱᱚᱛ, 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 ᱪᱚᱴ ᱥᱮᱨᱢᱟ ᱨᱮ ᱢᱮᱱᱟᱢ, ᱥᱚᱱᱚᱛᱤᱡ ᱤᱥᱥᱚᱨ ᱵᱟᱵᱟ, ᱟᱢ ᱞᱮ ᱥᱟᱨᱦᱟᱣᱮᱫ ᱢᱮᱭᱟ᱾ ᱮᱱᱛᱮ ᱟᱢ ᱫᱚ ᱟᱞᱮᱢ ᱵᱟᱧᱪᱟᱣ ᱟᱠᱟᱫ ᱞᱮᱭᱟ, ᱡᱤᱭᱚᱱᱮᱢ ᱮᱢ ᱟᱠᱟᱫ ᱞᱮᱭᱟ᱾ ᱟᱨ ᱢᱤᱫᱴᱮᱱ ᱚᱱᱠᱟᱱᱟᱜ ᱡᱤᱭᱚᱱ ᱠᱷᱮᱢᱟᱣ ᱞᱟᱹᱜᱤᱫ ᱱᱤᱛ ᱦᱟᱹᱵᱤᱡ ᱡᱤᱣᱮᱫ ᱮᱢ ᱫᱚᱦᱚ ᱠᱟᱜ ᱞᱮᱭᱟ᱾ ᱱᱚᱣᱟ ᱢᱟᱦᱟᱢᱟᱨᱤ ᱛᱟᱞᱟᱨᱮ, ᱵᱤᱢᱟᱨᱤ ᱛᱟᱞᱟᱨᱮ, ᱟᱨᱛᱷᱤᱠ ᱞᱮᱠᱟᱛᱮ, ᱯᱷᱟᱭᱱᱟᱱᱥᱤᱭᱟᱞᱤ ᱢᱩᱥᱠᱤᱞ ᱨᱮ ᱢᱮᱱᱟᱜ ᱞᱮᱭᱟ, ᱮᱱ ᱨᱮᱦᱚᱸ ᱯᱨᱚᱵᱷᱩ ᱟᱢ ᱫᱚ ᱡᱤᱭᱚᱱᱮᱢ ᱮᱢ ᱠᱟᱜ ᱞᱮᱭᱟ᱾ ᱟᱨ ᱫᱤᱱᱟᱹᱢ ᱦᱤᱞᱳᱜ ᱨᱮᱭᱟᱜ ᱡᱚᱛᱚ ᱡᱟᱹᱨᱩᱲᱟᱜ ᱠᱚ ᱟᱢᱮᱢ ᱠᱩᱞᱟᱹᱣᱮᱫ ᱠᱟᱱᱟ᱾ ᱯᱨᱚᱵᱷᱩ, ᱛᱮᱦᱮᱧᱟᱜ ᱡᱤᱣᱮᱫ ᱠᱟᱛᱷᱟ ᱦᱚᱛᱮ ᱛᱮ ᱚᱠᱟ ᱠᱚᱞᱮ ᱟᱸᱡᱚᱢ ᱧᱟᱢ ᱠᱟᱫᱟ, ᱵᱟᱰᱟᱭ ᱧᱟᱢ ᱠᱟᱫᱟ, ᱯᱨᱚᱵᱷᱩ ᱜᱚᱲᱚᱣᱟᱞᱮ ᱢᱮ, ᱡᱮᱢᱚᱱ ᱚᱠᱟᱴᱟᱜ ᱥᱚᱱᱚᱛ ᱡᱤᱭᱚᱱ ᱞᱮ ᱧᱟᱢ ᱟᱠᱟᱫ, ᱚᱠᱟᱴᱟᱜ ᱥᱚᱱᱚᱛ ᱟᱢᱮᱢ ᱢᱮᱛᱟᱣᱟᱜ ᱠᱟᱱ, ᱚᱱᱟ ᱥᱚᱱᱚᱛ ᱨᱮᱭᱟᱜ ᱟᱴᱠᱟᱨ ᱟᱞᱮ ᱞᱮ ᱟᱹᱭᱠᱟᱹᱣ ᱧᱟᱢ ᱫᱟᱲᱮᱭᱟᱜᱼᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱛᱟᱦᱮᱱ ᱡᱚᱠᱷᱮᱡ, ᱡᱤᱭᱚᱱ ᱠᱷᱮᱢᱟᱣ ᱡᱚᱠᱷᱮᱡ, ᱟᱰᱮ ᱯᱟᱥᱮ ᱨᱮᱱ ᱦᱚᱲ, ᱫᱷᱟᱹᱨᱛᱤ ᱨᱮᱱ ᱦᱚᱲ, ᱥᱚᱢᱟᱡᱽ ᱨᱮᱱ ᱦᱚᱲ, ᱥᱟᱱᱛᱟᱞ ᱥᱚᱢᱟᱡᱽ ᱨᱮᱱ ᱦᱚᱲ, ᱵᱤᱥᱣᱟᱹᱥᱤ ᱠᱚ ᱧᱮᱞ ᱠᱟᱛᱮ, ᱢᱟᱹᱥᱤᱦᱤ ᱨᱮ ᱠᱚ ᱯᱟᱹᱛᱭᱟᱹᱜ ᱠᱟᱱ, ᱩᱱᱠᱩᱣᱟᱜ ᱡᱤᱭᱚᱱ ᱧᱮᱞ ᱠᱟᱛᱮ ᱱᱚᱣᱟ ᱠᱚ ᱢᱮᱱ ᱫᱟᱲᱮᱭᱟᱜᱼᱟ ᱡᱮ ᱱᱩᱠᱩ ᱫᱚ ᱥᱟᱹᱨᱤ ᱥᱟᱹᱨᱤ ᱟᱹᱰᱤ ᱥᱟᱯᱷᱟ ᱥᱟᱹᱯᱷᱤ ᱦᱚᱲ ᱠᱟᱱᱟ ᱠᱚ᱾ ᱱᱩᱠᱩ ᱫᱚ ᱥᱟᱹᱨᱤ ᱥᱟᱹᱨᱤ ᱟᱹᱰᱤ ᱵᱷᱟᱹᱜᱤᱭᱟᱜ ᱠᱚ ᱠᱟᱹᱢᱤ ᱠᱟᱱᱟ, ᱵᱷᱟᱹᱜᱤᱭᱟᱜ ᱠᱚ ᱨᱚᱲᱟ᱾ ᱟᱨ ᱯᱨᱚᱵᱷᱩ, ᱟᱢ ᱫᱚ ᱟᱞᱮᱭᱟᱜ ᱡᱤᱭᱚᱱ ᱨᱮ ᱵᱷᱟᱹᱜᱤᱭᱟᱜ ᱮᱢ ᱠᱟᱹᱢᱤ ᱟᱠᱟᱫᱟ᱾ ᱡᱤᱭᱚᱱᱮᱢ ᱮᱢ ᱠᱟᱜ ᱞᱮᱭᱟ, ᱡᱟᱭᱡᱩᱜᱽ ᱡᱤᱭᱚᱱᱮᱢ ᱮᱢ ᱠᱟᱜ ᱞᱮᱭᱟ᱾ ᱮᱠᱮᱱ ᱱᱚᱣᱟ ᱫᱷᱟᱹᱨᱛᱤ ᱨᱮᱭᱟᱜ ᱡᱤᱭᱚᱱ ᱠᱷᱮᱢᱟᱣ ᱞᱟᱹᱜᱤᱫ ᱫᱚ ᱵᱟᱝ, ᱢᱮᱱᱠᱷᱟᱱ ᱡᱟᱭᱡᱩᱜᱽ ᱦᱟᱹᱵᱤᱡ ᱢᱤᱫᱴᱮᱡ ᱡᱟᱭᱡᱩᱜᱽ ᱡᱤᱭᱚᱱᱮᱢ ᱮᱢ ᱠᱟᱜ ᱞᱮᱭᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱟᱢᱟᱜ ᱠᱟᱛᱷᱟ ᱦᱚᱛᱮ ᱛᱮ ᱟᱨᱦᱚᱸ ᱯᱨᱚᱵᱷᱩ ᱩᱥᱠᱩᱨ ᱞᱮ ᱧᱟᱢ ᱫᱟᱲᱮᱭᱟᱜ᱾ ᱟᱨ ᱥᱚᱱᱚᱛ ᱡᱤᱭᱚᱱ ᱵᱟᱵᱚᱫ ᱛᱮ, ᱚᱠᱟᱴᱟᱜ ᱥᱚᱱᱚᱛ ᱟᱢᱟᱜ ᱢᱚᱱᱮ ᱨᱮ ᱦᱮᱱᱟᱜᱼᱟ, ᱚᱠᱟᱴᱟᱜ ᱛᱮᱦᱮᱧ ᱮᱢ ᱥᱚᱫᱚᱨ ᱠᱟᱜ, ᱚᱱᱟ ᱡᱮᱢᱚᱱ ᱟᱨᱦᱚᱸ ᱠᱷᱟᱸᱫᱽᱨᱤᱝ ᱛᱮ ᱡᱮᱢᱚᱱ ᱞᱮ ᱵᱩᱡᱷᱟᱹᱣ ᱫᱟᱲᱮᱭᱟᱜ, ᱟᱨᱦᱚᱸ ᱞᱮ ᱜᱩᱱᱟᱹᱱ ᱫᱟᱲᱮᱭᱟᱜ᱾ ᱟᱨ ᱯᱨᱚᱵᱷᱩ, ᱟᱞᱮᱭᱟᱜ ᱡᱤᱭᱚᱱ ᱨᱮ ᱚᱠᱟᱴᱟᱜ ᱥᱚᱱᱚᱛ ᱡᱤᱭᱚᱱ ᱟᱢᱮᱢ ᱮᱢ ᱠᱟᱜ ᱞᱮ, ᱥᱚᱱᱚᱛ ᱡᱤᱭᱚᱱ ᱨᱮ ᱟᱨᱦᱚᱸ ᱞᱮ ᱞᱟᱦᱟ ᱫᱟᱲᱮᱭᱟᱜ, ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱟᱢᱟᱜ ᱛᱤᱨᱮ, ᱟᱯᱱᱟᱨᱟᱜ ᱡᱤᱭᱚᱱ ᱟᱢᱟᱜ ᱛᱤ ᱨᱮᱞᱮ ᱟᱹᱜᱩᱭᱮᱫ ᱠᱟᱱᱟ, ᱟᱢᱟᱜ ᱛᱤ ᱨᱮᱞᱮ ᱥᱩᱯᱨᱩᱛᱮᱫ ᱠᱟᱱᱟ᱾ ᱟᱸᱡᱚᱢ ᱢᱮ, ᱟᱞᱮᱭᱟᱜ ᱡᱤᱭᱚᱱ ᱠᱚ ᱟᱛᱟᱝ ᱢᱮ, ᱟᱨ ᱯᱨᱚᱵᱷᱩ, ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱤᱧ ᱠᱚᱭᱮᱫ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱡᱚᱛᱚ ᱠᱚ ᱡᱤᱥᱩ ᱢᱟᱨᱟᱝ ᱟᱨ ᱢᱤᱫ ᱫᱷᱟᱣ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱟᱨ ᱫᱮᱞᱟ ᱤᱥᱚᱨᱟᱜ ᱥᱟᱱᱟ ᱞᱮᱠᱟ ᱛᱮᱵᱚᱱ ᱛᱟᱲᱟᱢᱟ ᱟᱨ ᱥᱚᱱᱚᱛ ᱡᱤᱭᱚᱱ ᱵᱚᱱ ᱧᱟᱢ ᱠᱟᱫᱟ ᱚᱱᱠᱟ ᱞᱮᱠᱟ ᱵᱚᱱ ᱠᱟᱹᱢᱤᱭᱟ᱾ ᱡᱚᱭ ᱢᱟᱥᱤ ᱠᱤ᱾ ᱟᱢᱤᱱ᱾ chosen.